ᱟᱯᱮᱭᱟᱜ ᱚᱠᱛᱚ ᱫᱚ ᱥᱟᱵ ᱮᱱᱟ᱾ ᱵᱟᱝ! ᱮ ᱦᱚ ᱥᱟᱱᱛᱟᱲ, ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱦᱤᱡᱩᱜ ᱯᱮ ᱢᱟ, ᱢᱤᱫᱚᱜ ᱯᱮ ᱢᱟ, ᱦᱟᱨᱮ ᱯᱟᱨᱮ ᱵᱟᱧᱪᱟᱣ ᱞᱟᱹᱜᱤᱫ᱾ ᱢᱟᱨᱟᱝ ᱵᱩᱨᱩ ᱡᱟᱦᱮᱨ ᱮᱨᱟ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱟᱦᱮᱨ ᱮᱨᱟ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱟᱦᱮᱨ ᱮᱨᱟ ᱡᱤᱛᱠᱟᱹᱨ! ᱦᱩᱞ ᱜᱚᱢᱠᱮ, ᱟᱫᱚ ᱟᱞᱚᱢ ᱦᱚᱦᱚᱭᱟ ᱦᱩᱞ ᱜᱚᱢᱠᱮ᱾ ᱟᱢᱟᱜ ᱦᱚᱦᱚᱧ ᱟᱸᱡᱚᱢᱮᱫ ᱠᱷᱟᱱ ᱱᱚᱣᱟ ᱤᱧᱟᱹᱜ ᱦᱚᱲᱢᱚ ᱨᱮᱱᱟᱜ ᱢᱟᱭᱟᱢ ᱛᱮᱦᱮᱧ ᱨᱟᱹᱜᱤ ᱛᱮ ᱦᱤᱨᱠᱷᱟᱹ ᱛᱮ ᱞᱚᱞᱚ ᱩᱛᱟᱹᱨᱚᱜ ᱠᱟᱱ ᱛᱤᱧᱟᱹ ᱦᱩᱞ ᱜᱚᱢᱠᱮ᱾ ᱵᱟᱹᱧ ᱦᱚᱦᱚᱭᱟ ᱪᱟᱸᱫ, ᱪᱮᱫᱟᱜ ᱵᱟᱹᱧ ᱦᱚᱦᱚᱭᱟ? ᱪᱟᱞᱟᱜ ᱨᱮᱦᱚᱸ ᱡᱤᱣᱤ, ᱞᱤᱸᱜᱤᱱ ᱨᱮᱦᱚᱸ ᱢᱟᱭᱟᱝ, ᱧᱩᱨᱩᱜ ᱨᱮᱦᱚᱸ ᱵᱚᱦᱚᱜ, ᱮᱱᱛᱮ ᱨᱮᱦᱚᱸ ᱤᱧᱟᱹᱜ ᱦᱩᱞ ᱦᱚᱸ ᱵᱟᱝ ᱛᱷᱤᱨᱚᱜᱼᱟ, ᱤᱧᱟᱹᱜ ᱦᱩᱞ ᱦᱚᱸ ᱵᱟᱝ ᱛᱷᱤᱨᱚᱜᱼᱟ ᱪᱟᱸᱫ᱾ ᱜᱚᱢᱠᱮ᱾ ᱥᱤᱝᱨᱟᱭᱯᱩᱨ ᱞᱟᱹᱲᱦᱟᱹᱭ ᱨᱮ 80,000 ᱦᱚᱲᱟᱜ ᱦᱚᱲ ᱦᱚᱯᱚᱱᱟᱜ ᱠᱚᱲᱟᱢ ᱢᱟᱭᱟᱢ ᱛᱟᱢᱟᱢ ᱥᱟᱱᱛᱟᱲ ᱯᱚᱨᱜᱚᱱᱟ ᱫᱤᱥᱚᱢ ᱨᱮᱭᱟᱜ ᱦᱚᱭ ᱵᱟᱞᱟ ᱫᱷᱩᱲᱤ ᱢᱟᱹᱱᱰᱤ ᱥᱟᱱᱟᱢᱮ ᱟᱨᱟᱜ ᱪᱟᱵᱟ ᱟᱠᱟᱫᱟ᱾ ᱦᱩᱞ ᱜᱚᱢᱠᱮ᱾ ᱮᱠᱮᱱ ᱚᱱᱟ ᱢᱚᱛᱚ ᱫᱚ ᱵᱟᱝ ᱪᱟᱸᱫ, ᱮᱠᱮᱱ ᱚᱱᱟ ᱢᱚᱛᱚ ᱫᱚ ᱵᱟᱝ᱾ ᱛᱮᱦᱮᱧ ᱟᱵᱚᱨᱮᱱ ᱥᱟᱭ ᱥᱟᱱᱛᱟᱲ ᱜᱚ ᱦᱟᱛᱚᱢ, ᱥᱟᱭ ᱥᱟᱱᱛᱟᱲ ᱨᱮᱱ ᱜᱚ ᱦᱟᱛᱚᱢ ᱦᱚᱯᱚᱱ ᱮᱨᱟ ᱢᱤᱥᱨᱟ ᱡᱟᱹᱛ ᱫᱷᱚᱨᱚᱢ ᱦᱚᱸ ᱩᱱᱠᱩ ᱫᱚ, ᱩᱱᱠᱩ ᱤᱝᱨᱮᱡᱽ ᱥᱟᱦᱮᱵᱟᱜ ᱫᱩᱥᱤ ᱛᱩᱛᱨᱤ ᱨᱮᱭᱟᱜ ᱵᱟᱹᱲᱤᱡ ᱪᱚᱴᱮ ᱛᱮ ᱮᱠᱮᱵᱟᱨᱮ ᱵᱤᱥ ᱵᱟᱨᱟᱵᱟᱨᱤ ᱦᱟᱲᱦᱟᱫ ᱪᱟᱵᱟ ᱟᱠᱟᱱᱟ᱾ ᱜᱚᱢᱠᱮ᱾ ᱛᱤᱱᱟᱹᱜ ᱡᱮ ᱱᱤᱨᱵᱚᱞᱤ ᱵᱩᱲᱦᱤ ᱦᱟᱲᱟᱢ, ᱛᱤᱱᱟᱹᱜ ᱡᱮ ᱠᱮᱛᱚᱨ ᱵᱩᱞᱤ ᱠᱟᱹᱴᱤᱡ ᱠᱟᱹᱴᱤᱡ ᱜᱤᱫᱽᱨᱟᱹ ᱢᱩᱪᱟᱹᱫ ᱥᱟᱦᱮᱫ, ᱩᱱᱠᱩ ᱤᱝᱨᱮᱡᱟᱜ ᱚᱱᱟ ᱵᱟᱹᱨᱩᱫ ᱵᱟᱱᱫᱩᱠ ᱥᱮᱸᱜᱮᱞ ᱨᱮ ᱛᱚᱯᱟ ᱮᱥᱮᱨ ᱟᱠᱟᱱᱟ᱾ ᱱᱚᱣᱟ ᱨᱮᱭᱟᱜ ᱠᱳᱱᱳ ᱦᱤᱥᱟᱹᱵ ᱵᱟᱹᱱᱩᱜᱼᱟ ᱪᱟᱸᱫ, ᱱᱚᱣᱟ ᱨᱮᱭᱟᱜ ᱠᱳᱱᱳ ᱦᱤᱥᱟᱹᱵ ᱦᱩᱞ ᱜᱚᱢᱠᱮ᱾ ᱦᱩᱞ ᱨᱮᱠᱚ ᱜᱚᱡ ᱟᱠᱟᱱ, ᱞᱟᱹᱲᱦᱟᱹᱭ ᱨᱮᱠᱚ ᱜᱚᱡ ᱟᱠᱟᱱ ᱫᱤᱥᱚᱢ ᱵᱟᱨᱟᱵᱟᱨᱤ ᱵᱚᱭᱦᱟ ᱢᱤᱥᱤ ᱠᱚᱣᱟᱜ ᱨᱟᱜ ᱢᱮᱱᱟ ᱥᱟᱱᱟᱢ ᱥᱟᱱᱛᱟᱲ ᱯᱚᱨᱜᱚᱱᱟ ᱫᱤᱥᱚᱢ ᱪᱷᱤᱛᱤ ᱱᱤᱸᱫᱤ ᱠᱟᱛᱮ ᱫᱚᱦᱚ ᱟᱠᱟᱫᱟ᱾ ᱟᱢ ᱫᱚ ᱥᱟᱹᱨᱤ ᱠᱟᱛᱷᱟᱢ ᱢᱮᱱᱮᱜᱼᱟ ᱦᱩᱞ ᱜᱚᱢᱠᱮ? ᱪᱟᱸᱫ, ᱥᱟᱹᱨᱤ ᱵᱟᱝ ᱨᱮᱦᱚᱸ ᱮᱲᱮ ᱢᱮᱱ ᱠᱟᱛᱮ ᱛᱤᱥ ᱦᱚᱸ ᱵᱟᱢ ᱦᱮᱱᱚᱥᱛᱟ ᱜᱮᱭᱟ ᱪᱟᱸᱫ, ᱛᱤᱥ ᱦᱚᱸ ᱵᱟᱢ ᱦᱮᱱᱚᱥᱛᱟ ᱜᱮᱭᱟ᱾ ᱚᱱᱟ ᱨᱮᱭᱟᱜ ᱯᱨᱚᱢᱟᱱ ᱞᱮᱠᱟᱛᱮ ᱪᱟᱸᱫ, ᱠᱚᱭᱚᱜ ᱢᱮ, ᱦᱟᱱᱮ ᱧᱮᱞᱚᱜ ᱠᱟᱱ ᱩᱱᱤ ᱨᱟᱨᱟᱜ ᱠᱟᱱᱟᱭ ᱜᱟᱰᱟ, ᱦᱩᱨᱩ ᱠᱩᱸᱰᱮᱞ, ᱨᱚᱫᱚᱱ ᱮᱫᱟᱭ ᱦᱚᱭ ᱫᱟᱜ᱾ ᱠᱟᱦᱩᱞ ᱵᱮᱠᱩᱞ, ᱢᱮᱱᱠᱷᱟᱱ ᱵᱟᱝ! ᱵᱟᱝ! ᱵᱤᱡᱽᱞᱤ ᱪᱮᱫᱟᱜ ᱟᱢ ᱵᱟᱝ? ᱪᱮᱫᱟᱜ ᱟᱢ ᱵᱟᱝ ᱥᱮᱨᱢᱟ ᱠᱮᱪᱟᱜ ᱠᱟᱛᱮᱢ ᱥᱮᱸᱜᱮᱞ ᱞᱮᱱᱟ? ᱫᱷᱟᱹᱨᱛᱤ ᱪᱮᱫᱟᱜ ᱜᱮ ᱵᱟᱝ ᱟᱢ, ᱪᱮᱫᱟᱜ ᱜᱮ ᱵᱟᱝ ᱟᱢ ᱚᱛ ᱚᱲᱮᱡ ᱠᱟᱛᱮᱢ ᱵᱟᱞᱚᱴ ᱞᱮᱱᱟ? ᱢᱮᱱᱠᱷᱟᱱ ᱵᱟᱝ, ᱵᱟᱝ ᱠᱷᱟᱱ ᱵᱟᱝ! ᱡᱟᱦᱟᱸ ᱨᱮ ᱱᱩᱱᱟᱹᱜ ᱨᱟᱜ, ᱡᱟᱦᱟᱸ ᱨᱮ ᱱᱩᱱᱟᱹᱜ ᱢᱮᱫ ᱫᱟᱜ, ᱚᱸᱰᱮ ᱤᱧ ᱠᱤ ᱵᱟᱹᱧ ᱥᱟᱦᱟᱣ ᱫᱟᱲᱮᱭᱟᱜᱼᱟ? ᱩᱱᱠᱩ ᱥᱟᱶ ᱥᱩᱨ ᱨᱮᱱᱟᱜ ᱚᱱᱟ ᱱᱟᱦᱟᱪᱟᱨ ᱥᱮᱸᱜᱮᱞ᱾ ᱟᱢ ᱪᱮᱫ ᱮᱢ ᱢᱮᱱ ᱞᱟᱹᱜᱤᱫᱚᱜ ᱠᱟᱱᱟ ᱦᱩᱞ ᱜᱚᱢᱠᱮ? ᱡᱩᱫᱤ ᱞᱟᱜᱟᱜᱼᱟ, ᱡᱩᱫᱤ ᱞᱟᱜᱟᱜᱼᱟ ᱵᱚᱦᱚᱜ ᱨᱮᱭᱟᱜ ᱟᱨᱦᱚᱸ ᱵᱚᱦᱚᱜ ᱨᱮᱭᱟᱜ, ᱡᱩᱫᱤ ᱦᱩᱭᱩᱜᱼᱟ ᱡᱚᱨᱚᱭᱟ ᱟᱨᱦᱚᱸ ᱢᱟᱭᱟᱝ ᱨᱮᱭᱟᱜ, ᱮᱱᱦᱚᱸ ᱤᱧ ᱦᱟᱡᱟᱨ ᱫᱷᱟᱣ ᱨᱮᱵᱮᱱ ᱢᱮᱱᱟᱹᱧᱟ ᱪᱟᱸᱫ, ᱦᱟᱡᱟᱨ ᱫᱷᱟᱣ ᱨᱮᱵᱮᱱ ᱢᱮᱱᱟᱹᱧᱟ᱾ ᱮᱱᱛᱮ ᱨᱮᱦᱚᱸ, ᱮᱱᱛᱮ ᱨᱮᱦᱚᱸ, ᱮᱱᱛᱮ ᱨᱮᱦᱚᱸ ᱩᱱᱠᱩ ᱵᱟᱭᱨᱤ ᱫᱩᱥᱢᱚᱱᱟᱜ ᱱᱟᱦᱟᱪᱟᱨ ᱛᱮ ᱡᱟᱹᱛᱤ ᱤᱧᱟᱹᱜ, ᱫᱤᱥᱚᱢ ᱤᱧᱟᱹᱜ, ᱢᱟᱹᱱ ᱤᱧᱟᱹᱜ, ᱢᱩᱨᱟᱹᱫ ᱤᱧᱟᱹᱜ, ᱛᱤᱥ ᱦᱚᱸ ᱵᱟᱹᱧ ᱵᱷᱩᱞᱟᱹᱣ ᱫᱟ ᱪᱟᱸᱫ, ᱛᱤᱥ ᱦᱚᱸ ᱵᱟᱹᱧ ᱵᱷᱩᱞᱟᱹᱣ ᱫᱟ᱾ ᱟᱢ ᱪᱮᱫ ᱮᱢ ᱢᱮᱱ ᱞᱮᱫᱟ ᱦᱩᱞ ᱜᱚᱢᱠᱮ? ᱪᱟᱸᱫ, ᱟᱨᱮ ᱡᱟᱦᱟᱸᱭ ᱥᱟᱞᱟᱜ ᱞᱟᱹᱲᱦᱟᱹᱭ ᱨᱮ ᱥᱟᱭ ᱥᱟᱭ ᱥᱟᱱᱛᱟᱲ ᱯᱷᱩᱫᱟᱜ ᱟᱜᱼᱥᱟᱨ ᱠᱟᱹᱯᱤ ᱫᱟᱲᱮ ᱱᱚᱰᱮ ᱫᱷᱩᱲᱤ ᱞᱮᱠᱟ ᱚᱴᱟᱝ ᱟᱫ ᱪᱟᱵᱟᱣ ᱟᱠᱟᱱ ᱛᱟᱠᱚᱣᱟ᱾ ᱚᱸᱰᱮ ᱛᱮᱦᱮᱧ ᱟᱢ ᱩᱱᱠᱩ ᱵᱟᱨ ᱜᱟᱱᱰᱟ ᱜᱟᱱ ᱥᱟᱱᱛᱟᱲ ᱦᱩᱞ ᱯᱷᱩᱫ ᱟᱛᱮ ᱟᱢ ᱩᱱᱠᱩ ᱛᱟᱹᱨᱩᱵ ᱵᱟᱨᱟᱵᱟᱨᱤ ᱥᱳᱞᱡᱟᱨ᱾ ᱪᱟᱸᱫ, ᱮ ᱪᱟᱸᱫ, ᱪᱮᱫ ᱦᱚᱸ ᱡᱩᱫᱤ ᱵᱟᱹᱧ ᱫᱟᱲᱮᱭᱟᱜᱼᱟ, ᱪᱮᱫ ᱦᱚᱸ ᱡᱩᱫᱤ ᱵᱟᱹᱧ ᱫᱟᱲᱮᱭᱟᱜᱼᱟ, ᱮᱸᱰᱮᱠᱷᱟᱱ ᱟᱢᱟᱜ ᱫᱚ ᱵᱟᱲᱟᱭ ᱢᱮᱱᱟᱜᱼᱟ, ᱤᱧᱟᱹᱜ ᱱᱚᱣᱟ ᱵᱚᱦᱚᱜ ᱛᱤᱧ ᱮᱢ ᱫᱟᱲᱮᱭᱟᱜᱼᱟ᱾ ᱜᱚᱢᱠᱮ᱾ ᱮ ᱪᱟᱸᱫ, ᱛᱮᱦᱮᱧ ᱱᱚᱣᱟ ᱫᱤᱥᱚᱢ ᱯᱷᱩᱨᱜᱟᱹᱞ ᱠᱟᱹᱢᱤ ᱨᱮ ᱡᱩᱫᱤ ᱟᱢ ᱱᱚᱣᱟ ᱦᱩᱞ ᱫᱚᱞ ᱨᱮ ᱛᱟᱦᱮᱱ ᱛᱮᱢ ᱵᱚᱛᱚᱨᱚᱜ ᱠᱷᱟᱱ, ᱮᱸᱰᱮᱠᱷᱟᱱ ᱟᱢ ᱱᱚᱣᱟ ᱦᱩᱞ ᱫᱚᱞ ᱠᱷᱚᱱ ᱪᱟᱞᱟᱣ ᱫᱟᱲᱮᱭᱟᱜᱼᱟ᱾ ᱵᱟᱝ᱾ ᱮ ᱪᱟᱸᱫ, ᱟᱢ ᱫᱚᱢ ᱪᱟᱞᱟᱣ ᱫᱟᱲᱮᱭᱟᱜᱼᱟ᱾ ᱱᱚᱣᱟ ᱞᱟᱹᱜᱤᱫ ᱛᱮ ᱱᱩᱭ ᱦᱩᱞ ᱜᱩᱨᱩ ᱱᱟᱥᱮ ᱦᱚᱸ ᱵᱷᱟᱵᱽᱱᱟ ᱥᱮ ᱫᱩᱠ ᱫᱚ ᱵᱟᱹᱱᱩᱜ ᱛᱟᱭᱟ ᱪᱟᱸᱫ, ᱱᱟᱥᱮ ᱦᱚᱸ ᱫᱩᱠ ᱫᱚ ᱵᱟᱹᱱᱩᱜ ᱛᱟᱭᱟ᱾ ᱛᱚᱵᱮ ᱢᱤᱫᱴᱟᱝ ᱠᱟᱛᱷᱟ ᱵᱟᱲᱟᱭ ᱠᱟᱜ ᱢᱮ ᱪᱟᱸᱫ, ᱛᱮᱦᱮᱧ ᱡᱩᱫᱤ ᱱᱚᱣᱟ ᱫᱤᱥᱚᱢ ᱯᱷᱩᱨᱜᱟᱹᱞ ᱠᱟᱹᱢᱤ ᱨᱮ ᱦᱩᱞ ᱫᱚᱞ ᱠᱷᱚᱱ ᱟᱢ ᱪᱩᱰᱟᱹᱨ ᱠᱟᱛᱮᱢ ᱪᱟᱞᱟᱜᱼᱟ, ᱮᱸᱰᱮᱠᱷᱟᱱ ᱱᱚᱣᱟ ᱞᱟᱹᱜᱤᱫ ᱢᱤᱫ ᱫᱤᱱ ᱟᱢ ᱨᱟᱨᱟᱜ ᱦᱩᱭ ᱟᱢᱟ᱾ ᱵᱟᱝᱟ ᱦᱩᱞ ᱜᱚᱢᱠᱮ, ᱟᱨᱮ ᱤᱧ ᱫᱚ ᱤᱧ ᱞᱟᱹᱜᱤᱫ ᱛᱮᱫᱚ ᱱᱟᱥᱮ ᱦᱚᱸ ᱵᱟᱹᱧ ᱩᱭᱦᱟᱹᱨᱚᱜ ᱠᱟᱱᱟ ᱦᱩᱞ ᱜᱚᱢᱠᱮ᱾ ᱤᱧ ᱫᱚᱧ ᱩᱭᱦᱟᱹᱨᱚᱜ ᱠᱟᱱᱟ ᱟᱢ ᱞᱟᱹᱜᱤᱫ ᱛᱮ᱾ ᱪᱟᱸᱫ, ᱮ ᱪᱟᱸᱫ, ᱪᱮᱫ ᱮᱢ ᱞᱟᱹᱭ ᱮᱫᱟ ᱪᱟᱸᱫ? ᱱᱚᱣᱟ ᱫᱚ ᱪᱮᱫ ᱮᱢ ᱞᱟᱹᱭ ᱠᱟᱱᱟ? ᱡᱟᱦᱟᱸ ᱥᱟᱹᱨᱤ ᱚᱱᱟ ᱜᱤᱧ ᱞᱟᱹᱭᱟᱢ ᱠᱟᱱᱟ ᱦᱩᱞ ᱜᱚᱢᱠᱮ᱾ ᱵᱟᱲᱟᱭᱟᱢ, ᱟᱢ ᱫᱚ ᱢᱤᱫᱴᱟᱝ ᱥᱟᱱᱛᱟᱲ ᱡᱟᱹᱛᱤ ᱨᱮᱱ ᱥᱚᱲᱚᱠ ᱥᱮᱨᱢᱟ ᱨᱮᱱ ᱡᱩᱞᱩᱜ ᱤᱯᱤᱞ ᱠᱟᱱᱟᱢ᱾ ᱟᱨ ᱟᱢ ᱫᱚ ᱪᱟᱸᱫ? ᱟᱨ ᱤᱧ ᱫᱚ ᱩᱱᱤ ᱡᱩᱞᱩᱜ ᱤᱯᱤᱞ ᱨᱮᱱ ᱢᱤᱫᱴᱟᱝ ᱯᱩᱥᱨᱤ ᱛᱚᱨᱚᱡ ᱠᱟᱹᱱᱟᱹᱧ᱾ ᱚᱱᱟᱛᱮ ᱤᱧᱟᱹᱜ ᱢᱮᱱ, ᱡᱚᱛᱚ ᱦᱚᱲ ᱞᱟᱹᱜᱤᱫ ᱛᱮ ᱟᱢ ᱫᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱛᱟᱦᱮᱱ ᱞᱟᱹᱠᱛᱤ ᱢᱮᱱᱟᱜᱼᱟ᱾ ᱮ ᱪᱟᱸᱫ, ᱮ ᱪᱟᱸᱫ, ᱤᱧ ᱢᱚᱛᱚ ᱫᱚ ᱵᱟᱝ, ᱮ ᱪᱟᱸᱫ, ᱤᱧ ᱢᱚᱛᱚ ᱫᱚ ᱵᱟᱝ᱾ ᱮ ᱪᱟᱸᱫ, ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱛᱟᱦᱮᱱ ᱨᱮᱭᱟᱜ ᱦᱚᱠ ᱫᱚ ᱟᱢᱟᱜ ᱦᱚᱸ ᱢᱮᱱᱟᱜ ᱛᱟᱢᱟ ᱭᱟ, ᱥᱚᱢᱟᱱ ᱟᱢᱟᱜ ᱦᱚᱸ ᱢᱮᱱᱟᱜ ᱛᱟᱢᱟ᱾ ᱟᱢ ᱪᱮᱫ ᱠᱟᱛᱷᱟᱢ ᱢᱮᱱᱮᱜᱼᱟ ᱦᱩᱞ ᱜᱚᱢᱠᱮ? ᱡᱟᱦᱟᱸ ᱥᱟᱹᱨᱤᱭᱟ ᱚᱱᱟ ᱜᱤᱧ ᱞᱟᱹᱭᱟᱢ ᱠᱟᱱᱟ ᱪᱟᱸᱫ, ᱡᱟᱦᱟᱸ ᱥᱟᱹᱨᱤᱭᱟ ᱚᱱᱟ ᱜᱤᱧ ᱞᱟᱹᱭᱟᱢ ᱠᱟᱱᱟ᱾ ᱡᱩᱫᱤ ᱟᱢᱟᱜ ᱚᱱᱟ ᱵᱟᱧᱪᱟᱣ ᱨᱮ ᱥᱟᱹᱨᱤ ᱜᱮ ᱢᱮᱱᱟᱜᱼᱟ, ᱵᱟᱧᱪᱟᱣ ᱨᱮᱭᱟᱜ ᱥᱟᱹᱨᱤᱢ ᱵᱟᱧᱪᱟᱣ, ᱟᱨ ᱵᱟᱝᱠᱷᱟᱱ ᱡᱩᱜᱽ ᱨᱮᱭᱟᱜ ᱵᱤᱥᱚᱭ ᱛᱮ, ᱠᱟᱞ ᱨᱮᱭᱟᱜ ᱦᱟᱦᱟᱲ ᱵᱷᱟᱱᱰᱚ ᱛᱮ ᱟᱢᱟᱜ ᱟᱹᱛᱩ ᱫᱤᱥᱚᱢ ᱨᱮᱭᱟᱜ ᱢᱟᱭᱟᱢ ᱠᱚ ᱨᱚᱦᱚᱲ ᱡᱟᱲᱟᱱ ᱠᱟᱛᱮ ᱵᱟᱧᱪᱟᱣ ᱛᱟᱦᱮᱱ ᱨᱮᱭᱟᱜ ᱫᱟᱢ ᱫᱚ ᱱᱚᱣᱟ ᱡᱩᱜᱽ, ᱵᱷᱟᱱᱰᱟ ᱡᱩᱜᱽ, ᱚᱠᱟ ᱡᱩᱜᱽ ᱨᱮ ᱢᱤᱫ ᱯᱚᱭᱥᱟ ᱵᱟᱹᱱᱩᱜᱼᱟ ᱪᱟᱸᱫ, ᱚᱠᱟ ᱡᱩᱜᱽ ᱨᱮ ᱢᱤᱫ ᱯᱚᱭᱥᱟ ᱵᱟᱹᱱᱩᱜᱼᱟ᱾ ᱟᱢ ᱫᱚ ᱴᱷᱤᱠ ᱠᱟᱛᱷᱟ ᱜᱮ ᱢᱮᱱᱮᱫ ᱠᱟᱱᱟ ᱦᱩᱞ ᱜᱚᱢᱠᱮ᱾ ᱟᱨᱮ ᱡᱟᱦᱟᱸᱭ ᱱᱚᱣᱟ ᱚᱛ ᱦᱟᱥᱟ ᱡᱟᱭᱜᱟ ᱡᱚᱢᱤᱱ, ᱟᱹᱛᱩ ᱫᱤᱥᱚᱢ ᱨᱮ ᱢᱟᱹᱱ ᱢᱚᱦᱚᱛ ᱪᱮᱫ ᱦᱚᱸ ᱵᱟᱹᱱᱩᱜ ᱛᱟᱭᱟ᱾ ᱩᱱᱤ ᱞᱟᱹᱜᱤᱫ ᱛᱮᱫᱚ ᱱᱚᱣᱟ ᱫᱷᱩᱲᱤ ᱫᱷᱟᱹᱨᱛᱤ ᱨᱮ ᱢᱤᱫ ᱵᱮᱲᱟ ᱦᱚᱸ ᱵᱟᱧᱪᱟᱣ ᱛᱟᱦᱮᱱ ᱦᱚᱠ ᱫᱚ ᱵᱟᱹᱱᱩᱜ ᱛᱟᱭᱟ᱾ ᱦᱮᱸ ᱪᱟᱸᱫ, ᱮᱭᱟ ᱮᱸᱰᱮᱠᱷᱟᱱ ᱪᱮᱫᱟᱜ ᱵᱤᱞᱚᱢ ᱫᱟᱵᱚᱱ ᱪᱮᱫᱟᱜ? ᱫᱮᱞᱟ ᱟᱹᱰᱤ ᱩᱥᱟᱹᱨᱟ ᱛᱮ ᱥᱟᱵ ᱢᱟ ᱚᱱᱟ, ᱥᱟᱵ ᱟᱵᱚᱱ ᱫᱮᱱ ᱟᱜᱼᱥᱟᱨ ᱠᱷᱟᱲᱟᱝ ᱴᱟᱸᱜᱤ ᱞᱮᱴᱟ᱾ ᱟᱨ ᱫᱮᱱ ᱢᱤᱫ ᱟᱲᱟᱝ ᱛᱮ ᱢᱮᱱ ᱢᱟ, ᱮ ᱦᱚ ᱥᱟᱱᱛᱟᱲ, ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱦᱤᱡᱩᱜ ᱯᱮ ᱢᱟ, ᱵᱟᱧᱪᱟᱣ ᱯᱮ ᱢᱟ, ᱦᱟᱨᱮ ᱯᱟᱨᱮ ᱵᱟᱧᱪᱟᱣ ᱞᱟᱹᱜᱤᱫ᱾ ᱢᱮᱱᱠᱷᱟᱱ ᱪᱟᱸᱫ, ᱮᱭᱟ ᱪᱟᱸᱫ, ᱯᱷᱩᱞ ᱜᱚᱢᱠᱮ᱾ ᱮᱭᱟ ᱪᱟᱸᱫ, ᱢᱟᱨᱟᱝ ᱵᱩᱨᱩ ᱡᱟᱦᱮᱨ ᱮᱨᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱟᱦᱮᱨ ᱮᱨᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱱᱟᱢ ᱟᱹᱛᱩ ᱫᱤᱥᱚᱢ ᱡᱟᱹᱛᱤ ᱡᱤᱭᱚᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱦᱩᱞ ᱜᱚᱢᱠᱮ ᱛᱟᱹᱠᱤᱱᱟᱜ ᱦᱟᱡᱟᱨ ᱡᱤᱛᱠᱟᱹᱨ᱾ ᱦᱟᱡᱟᱨ ᱡᱤᱛᱠᱟᱹᱨ᱾ ᱦᱮᱸ ᱦᱩᱞ ᱜᱚᱢᱠᱮ, ᱛᱮᱦᱮᱧ ᱫᱚ ᱫᱤᱥᱚᱢ ᱦᱚᱲ ᱛᱟᱞᱟᱨᱮ ᱡᱩᱞ ᱨᱟᱠᱟᱵ ᱠᱟᱱᱟ ᱢᱤᱫ ᱨᱟᱹᱲ ᱨᱮᱱᱟᱜ ᱟᱸᱥ ᱢᱟᱨᱥᱟᱞ᱾ ᱯᱷᱩᱞᱳ ᱢᱟᱹᱭ? ᱪᱮᱫ ᱮᱢ ᱞᱟᱹᱭᱫᱟ ᱯᱷᱩᱞᱳ ᱢᱟᱹᱭ? ᱡᱟᱦᱟᱸ ᱥᱟᱹᱨᱤ ᱚᱱᱟ ᱜᱮ ᱞᱟᱹᱭᱫᱟ ᱦᱩᱞ ᱜᱚᱢᱠᱮ᱾ ᱥᱤᱝᱨᱟᱹᱭᱯᱩᱨ ᱨᱮᱱᱟᱜ ᱞᱟᱹᱲᱦᱟᱹᱭ ᱨᱮ ᱟᱢᱮᱢ ᱵᱟᱡᱟᱣ ᱦᱚᱪᱚ ᱠᱟᱱᱟ ᱟᱸᱡᱚᱢ ᱠᱟᱛᱮ ᱛᱟᱢᱟᱢ ᱥᱟᱱᱛᱟᱲ ᱯᱚᱨᱜᱚᱱᱟ ᱫᱤᱥᱚᱢ ᱨᱮᱱ ᱢᱟᱹᱱᱢᱤᱭᱟᱜ ᱢᱚᱱᱮ ᱨᱮ ᱢᱤᱫ ᱥᱮᱫ ᱵᱷᱟᱵᱽᱱᱟ ᱨᱮᱱᱟᱜ ᱥᱮᱸᱜᱮᱞ ᱥᱟᱨ᱾ ᱢᱮᱱᱠᱷᱟᱱ ᱢᱮᱱᱠᱷᱟᱱ? ᱢᱟᱹᱭ! ᱛᱮᱦᱮᱧ ᱫᱚ ᱟᱨᱦᱚᱸᱢ ᱛᱤᱸᱜᱩ ᱨᱩᱣᱟᱹᱲ ᱠᱟᱱᱟ ᱟᱸᱡᱚᱢ ᱠᱟᱛᱮ ᱛᱟᱢᱟᱢ ᱥᱟᱱᱛᱟᱲ ᱯᱚᱨᱜᱚᱱᱟ ᱫᱤᱥᱚᱢ ᱨᱮᱱ ᱢᱩᱡ ᱰᱚᱰᱟ ᱠᱷᱚᱱ ᱮᱛᱚᱦᱚᱵ ᱠᱟᱛᱮ ᱜᱩᱰᱩ ᱪᱩᱴᱤᱭᱟᱹ ᱦᱟᱹᱵᱤᱡ ᱥᱟᱱᱟᱢ ᱦᱚᱲᱟᱜ ᱢᱚᱱᱮ ᱡᱤᱣᱤ ᱨᱮ ᱡᱩᱞᱩᱜ ᱠᱟᱱᱟ ᱢᱤᱫ ᱢᱟᱨᱟᱝ ᱨᱟᱹᱥᱠᱟᱹ ᱨᱮᱱᱟᱜ ᱥᱩᱧᱡᱟᱹ ᱵᱟᱹᱛᱤ᱾ ᱯᱷᱩᱞᱳ ᱢᱟᱹᱭ! ᱯᱷᱩᱞᱳ ᱢᱟᱹᱭ! ᱦᱟᱡᱟᱨ ᱦᱟᱡᱟᱨ ᱦᱚᱲ ᱦᱚᱯᱚᱱ ᱛᱮᱦᱮᱧ ᱟᱢᱟᱜ ᱥᱟᱡᱟᱣ ᱦᱩᱞ ᱪᱤᱞ ᱞᱟᱛᱟᱨ ᱨᱮ ᱦᱮᱡ ᱠᱟᱛᱮ ᱦᱮᱸᱥᱮ ᱦᱮᱸᱥᱮ ᱜᱮᱠᱚ ᱢᱮᱥᱟ ᱢᱤᱫᱚᱜ ᱠᱟᱱᱟ᱾ ᱯᱷᱩᱞᱳ ᱢᱟᱹᱭ! ᱢᱮᱱᱠᱷᱟᱱ ᱤᱧ ᱫᱚ ᱛᱚᱵᱮ? ᱵᱟᱝᱟ ᱜᱚ ᱦᱩᱞ ᱜᱚᱢᱠᱮ, ᱵᱟᱝᱟ᱾ ᱟᱢ ᱫᱚ ᱠᱩᱠᱢᱩ ᱫᱚ ᱵᱟᱢ ᱧᱮᱞ ᱮᱫᱟ ᱦᱩᱞ ᱜᱚᱢᱠᱮ, ᱱᱚᱣᱟ ᱫᱚ ᱥᱟᱹᱨᱤᱱᱟᱜ ᱠᱟᱱ ᱜᱮᱭᱟ᱾ ᱢᱟᱹᱭ, ᱵᱷᱩᱞᱟᱹ ᱢᱟᱹᱭ, ᱱᱚᱣᱟ ᱪᱮᱫ ᱮᱢ ᱟᱸᱡᱚᱢᱤᱧ ᱠᱟᱱᱟ? ᱦᱮᱭᱟ ᱪᱟᱸᱫ, ᱪᱮᱫ ᱮ ᱞᱟᱹᱭ ᱠᱟᱱᱟ? ᱛᱚᱵᱮ ᱤᱧ ᱫᱚ ᱚᱠᱟᱨᱮ ᱢᱤᱱᱟᱹᱧᱟ ᱪᱟᱸᱫ? ᱚᱠᱟᱨᱮ ᱢᱤᱱᱟᱹᱧᱟ? ᱚᱱᱟ ᱥᱚᱨᱚᱜᱽ ᱨᱮ ᱥᱮ ᱱᱚᱨᱚᱠ ᱨᱮ? ᱥᱟᱹᱨᱤ ᱨᱮ ᱥᱮ ᱢᱤᱪᱷᱟᱹ ᱨᱮ? ᱢᱮᱱᱠᱷᱟᱱ ᱪᱟᱸᱫ, ᱮᱭᱟ, ᱮᱭᱟ, ᱚᱱᱟ ᱥᱟᱹᱨᱤ ᱱᱟᱥ ᱠᱩᱠᱢᱩ ᱨᱮᱱᱟᱜ ᱨᱚᱝ ᱛᱩᱞᱤ ᱛᱮ ᱟᱸᱫᱷᱟ ᱠᱟᱛᱮ᱾ ᱯᱷᱩᱞ ᱜᱚᱢᱠᱮ᱾ ᱮᱭᱟ, ᱮᱭᱟ, ᱮᱲᱮ ᱨᱮᱭᱟᱜ ᱡᱟᱹᱱᱩᱢ ᱡᱷᱟᱱᱴᱤ ᱨᱮ ᱵᱟᱹᱧ ᱡᱷᱟᱹᱞᱤ ᱟᱠᱟᱱᱟ ᱛᱚ ᱪᱟᱸᱫ? ᱯᱷᱩᱞ ᱜᱚᱢᱠᱮ᱾ ᱵᱟᱹᱧ ᱡᱷᱟᱹᱞᱤ ᱟᱠᱟᱱᱟ ᱛᱚ? ᱮᱭᱟ, ᱮᱭᱟ, ᱤᱧ ᱡᱮ ᱦᱤᱞᱳᱜ ᱚᱱᱟ ᱦᱟᱱᱮ ᱥᱤᱝᱨᱟᱹᱭᱯᱩᱨ ᱵᱩᱨᱩ ᱞᱩᱛᱟᱹᱢ ᱩᱱᱠᱩ ᱥᱟᱦᱮᱵ ᱠᱚᱣᱟᱜ ᱵᱮᱵᱟᱹᱲᱤᱡ ᱠᱟᱹᱢᱤ ᱞᱟᱜᱟ ᱨᱟᱠᱟᱵ ᱞᱟᱹᱜᱤᱫ ᱤᱧ ᱧᱤᱨ ᱥᱮᱱ ᱞᱮᱱᱟ᱾ ᱢᱮᱱᱠᱷᱟᱱ ᱚᱸᱰᱮ ᱪᱟᱞᱟᱣ ᱠᱟᱛᱮ ᱤᱧ ᱪᱮᱫ ᱤᱧ ᱧᱟᱢ ᱟᱱᱟ? ᱪᱮᱫ ᱮ ᱧᱟᱢ ᱠᱮᱫᱟ ᱦᱩᱞ ᱜᱚᱢᱠᱮ? ᱧᱟᱢ ᱟᱠᱟᱫᱤᱧ, ᱧᱟᱢ ᱟᱠᱟᱫᱤᱧ ᱨᱟᱹᱥᱠᱟᱹ ᱵᱚᱫᱚᱞ ᱛᱮ ᱦᱟᱨᱠᱮᱛ ᱥᱟᱥᱮᱛ ᱨᱮᱭᱟᱜ ᱢᱟᱨᱟᱝ ᱵᱩᱨᱩ ᱥᱮᱸᱜᱮᱞ, ᱞᱟᱸᱫᱟ ᱵᱚᱫᱚᱞ ᱛᱮᱧ ᱧᱟᱢ ᱟᱠᱟᱫᱟ ᱚᱢᱚᱨ ᱦᱟᱞᱟᱠ ᱮᱠᱮᱱ ᱠᱷᱟᱞ ᱢᱮᱫ ᱛᱟᱭ᱾ ᱟᱨ ᱪᱮᱫ ᱮᱢ ᱧᱟᱢ ᱟᱠᱟᱫᱟ ᱦᱩᱞ ᱜᱚᱢᱠᱮ? ᱟᱨ ᱤᱧ ᱧᱟᱢ ᱟᱠᱟᱫᱟ, ᱟᱨ ᱤᱧ ᱧᱟᱢ ᱟᱠᱟᱫᱟ ᱪᱟᱸᱫ, 20,000 ᱥᱟᱱᱛᱟᱲ ᱵᱚᱭᱦᱟ ᱠᱚᱲᱟ ᱠᱚᱞᱟᱢ ᱨᱮ ᱴᱟᱴᱠᱟ ᱵᱮᱨᱮᱞ ᱢᱟᱭᱟᱝ ᱧᱟᱢ ᱟᱠᱟᱫᱟ, ᱥᱟᱱᱛᱟᱲ ᱡᱟᱹᱛᱤ ᱠᱚ ᱟᱦᱚᱛᱚ ᱦᱚᱯᱚᱱ ᱮᱨᱟᱣᱟᱜ ᱟᱵᱚ ᱮᱠᱤᱱ ᱦᱟᱡᱟᱨ ᱦᱟᱡᱟᱨ ᱢᱮᱫ ᱪᱟᱸᱫ᱾ ᱦᱩᱞ ᱜᱚᱢᱠᱮ᱾ ᱚᱱᱟᱛᱤᱧ ᱢᱮᱱᱫᱟ ᱪᱟᱸᱫ, ᱚᱱᱟᱛᱤᱧ ᱢᱮᱱᱫᱟ, ᱛᱮᱦᱮᱧ ᱤᱧ ᱚᱱᱟ ᱟᱸᱪ ᱨᱮᱭᱟᱜ ᱨᱚᱝ ᱛᱩᱞᱤ ᱛᱮ ᱥᱟᱹᱨᱤ ᱨᱮᱭᱟᱜ ᱨᱚᱝ ᱜᱟᱵᱟᱣ ᱠᱟᱛᱮ ᱪᱮᱫ ᱤᱧ ᱧᱮᱞ ᱫᱟ, ᱪᱮᱫ ᱤᱧ ᱧᱮᱞ ᱫᱟ ᱤᱧ? ᱚᱱᱟ ᱯᱩᱨᱱᱤᱢᱟ ᱚᱱᱛᱚᱨ ᱨᱮᱭᱟᱜ ᱨᱚᱝ ᱛᱩᱞᱤ ᱛᱮ ᱥᱟᱡᱟᱣ ᱢᱤᱪᱷᱟᱹ ᱯᱟᱸᱡᱟ ᱛᱟᱲᱟᱢ ᱫᱚ ᱵᱟᱝ ᱠᱟᱱᱟ ᱦᱩᱞ ᱜᱚᱢᱠᱮ᱾ ᱠᱟᱹᱱᱩ ᱫᱟᱫᱟ᱾ ᱱᱚᱣᱟ ᱫᱚ ᱦᱩᱭᱩᱜ ᱠᱟᱱᱟ ᱥᱟᱹᱨᱤ ᱰᱟᱦᱟᱨ ᱨᱮᱭᱟᱜ ᱢᱤᱫᱴᱟᱝ ᱨᱟᱦᱟ ᱟᱲᱟᱝ᱾ ᱛᱮᱦᱮᱧ ᱫᱷᱟᱹᱵᱤᱡ ᱛᱮ 15,000 ᱦᱩᱞ ᱯᱷᱩᱫᱟ ᱡᱤᱭᱚᱱ ᱵᱟᱹᱛᱤ ᱥᱟᱦᱮᱵ ᱥᱟᱱᱛᱟᱲᱟᱜ ᱞᱟᱹᱲᱦᱟᱹᱭ ᱨᱮ᱾ ᱠᱟᱹᱱᱩ᱾ ᱦᱟᱸᱰᱮ ᱱᱟᱰᱮ ᱡᱤᱭᱚᱱ ᱵᱟᱹᱛᱤ ᱤᱲᱤᱡ ᱟᱠᱟᱱ ᱛᱟᱠᱚᱣᱟ᱾ ᱠᱟᱹᱱᱩ᱾ ᱚᱱᱟᱛᱤᱧ ᱢᱮᱱᱮᱫᱟ, ᱛᱤᱱᱟᱹᱜ ᱵᱚᱦᱚᱜ, ᱛᱤᱱᱟᱹᱜ ᱡᱤᱣᱤ, ᱛᱤᱱᱟᱹᱜ ᱢᱟᱭᱟᱢ ᱵᱚᱦᱮᱞ ᱠᱟᱛᱮ ᱨᱮᱦᱚᱸ ᱛᱮᱦᱮᱧ ᱜᱚᱴᱟ ᱥᱟᱱᱛᱟᱲ ᱯᱚᱨᱜᱟᱱᱟ ᱫᱤᱥᱚᱢ ᱨᱮᱱ ᱢᱩᱡ ᱴᱚᱴᱷᱟ ᱠᱷᱚᱱ ᱮᱛᱚᱦᱚᱵ ᱠᱟᱛᱮ ᱵᱤᱞᱤ ᱛᱤᱞᱤ ᱦᱟᱹᱵᱤᱡ ᱠᱚ ᱧᱤᱨ ᱦᱮᱡ ᱠᱟᱱᱟ ᱟᱢᱟᱜ ᱦᱚᱦᱚ ᱦᱩᱞ ᱩᱢᱩᱞ ᱞᱟᱛᱟᱨ ᱨᱮ᱾ ᱠᱟᱹᱱᱩᱫᱟ! ᱚᱱᱟᱛᱤᱧ ᱢᱮᱱᱮᱫᱟ, ᱡᱟᱦᱟᱸ ᱛᱤᱥ ᱦᱚᱸ ᱜᱮ ᱵᱟᱹᱧ ᱧᱮᱞ ᱞᱮᱜᱼᱟ, ᱡᱟᱦᱟᱸ ᱛᱤᱥ ᱦᱚᱸ ᱜᱮ ᱵᱟᱹᱧ ᱩᱭᱦᱟᱹᱨ ᱞᱮᱜᱼᱟ, ᱡᱟᱦᱟᱸ ᱛᱤᱥ ᱦᱚᱸ ᱵᱟᱹᱧ ᱵᱷᱟᱹᱵᱤᱛ ᱞᱮᱜᱼᱟ, ᱚᱱᱟ ᱛᱮᱦᱮᱧᱤᱧ ᱧᱟᱢ ᱟᱠᱟᱫᱼᱟ᱾ ᱠᱟᱹᱱᱩ᱾ ᱦᱮᱡ ᱟᱠᱟᱱ ᱟᱡ ᱛᱮ ᱥᱩᱨ ᱨᱮ᱾ ᱚᱱᱟᱛᱤᱧ ᱢᱮᱱᱮᱫᱼᱟ ᱜᱩᱨᱩ ᱜᱚᱢᱠᱮ, ᱵᱤᱨ ᱵᱚᱦᱤᱱ ᱯᱷᱩᱞᱟᱹᱢᱟᱭᱟᱜ ᱠᱟᱛᱷᱟ ᱫᱚ ᱮᱠᱫᱚᱢ ᱛᱮ ᱠᱷᱟᱹᱴᱤ ᱟᱨ ᱥᱟᱹᱨᱤ ᱩᱛᱟᱹᱨ ᱥᱟᱹᱨᱤ᱾ ᱵᱤᱨ ᱵᱚᱦᱤᱱ ᱯᱷᱩᱞᱟᱹᱢᱟᱭᱟᱜ ᱠᱟᱛᱷᱟ ᱫᱚ ᱥᱟᱶᱛᱮ ᱱᱩᱭ ᱠᱟᱹᱱᱩ ᱫᱟᱫᱟ ᱠᱟᱛᱷᱟ ᱤᱧ ᱫᱩᱧ ᱯᱟᱹᱛᱭᱟᱹᱣᱟᱜ ᱜᱮᱭᱟ ᱦᱩᱞ ᱜᱚᱢᱠᱮ᱾ ᱟᱨ ᱚᱱᱟ ᱨᱮᱭᱟᱜ ᱯᱨᱚᱢᱟᱱ ᱞᱮᱠᱟᱛᱮ ᱟᱸᱡᱚᱢ ᱢᱮ ᱜᱩᱨᱩ ᱜᱚᱢᱠᱮ, ᱱᱚᱣᱟ ᱫᱤᱥᱚᱢ ᱨᱮ ᱪᱟᱹᱨᱤᱭᱟᱹ ᱠᱚᱬ ᱪᱟᱹᱨᱤᱭᱟᱹ ᱫᱤᱥᱚᱢ ᱠᱷᱚᱱ ᱦᱟᱡᱟᱨ ᱦᱟᱡᱟᱨ ᱥᱟᱱᱛᱟᱲᱟᱜ ᱵᱟᱧᱪᱟᱣ ᱨᱮᱭᱟᱜ ᱨᱟᱦᱟ ᱟᱲᱟᱝ ᱟᱸᱡᱚᱢ ᱦᱤᱡᱩᱜ ᱠᱟᱱᱟ᱾ ᱨᱟᱦᱟ ᱟᱲᱟᱝ? ᱵᱟᱵᱚᱱ ᱥᱟᱦᱟᱣᱟ, ᱵᱟᱵᱚᱱ ᱥᱟᱦᱟᱣᱟ᱾ ᱵᱟᱵᱚᱱ ᱥᱟᱦᱟᱣ, ᱵᱟᱵᱚᱱ ᱥᱟᱦᱟᱣ᱾ ᱵᱟᱵᱚᱱ ᱥᱟᱦᱟᱣ᱾ ᱚᱛᱛᱟᱪᱟᱨ, ᱱᱟᱦᱟᱪᱟᱨ᱾ ᱚᱛᱛᱟᱪᱟᱨ, ᱱᱟᱦᱟᱪᱟᱨ᱾ ᱵᱟᱵᱚᱱ ᱥᱟᱦᱟᱣ, ᱵᱟᱵᱚᱱ ᱥᱟᱦᱟᱣ᱾ ᱚᱛᱛᱟᱪᱟᱨ, ᱱᱟᱦᱟᱪᱟᱨ᱾ ᱦᱩᱞᱜᱟᱹᱭᱟᱵᱚᱱ, ᱦᱩᱞᱜᱟᱹᱭᱟᱵᱚᱱ᱾ ᱦᱩᱞᱜᱟᱹᱨ, ᱦᱩᱞᱜᱟᱹᱨ᱾ ᱚᱛᱮ, ᱚᱛᱮ, ᱟᱸᱡᱚᱢ ᱢᱮ ᱦᱩᱞ ᱜᱚᱢᱠᱮ᱾ ᱞᱟᱹᱲᱦᱟᱹᱭ ᱨᱮᱱᱟᱜ ᱡᱮ ᱥᱮᱸᱜᱮᱞ ᱡᱩᱞ ᱨᱟᱠᱟᱵ ᱠᱟᱱᱟ, ᱛᱚᱵᱮ ᱠᱷᱟᱱ ᱫᱚ ᱪᱮᱫ ᱨᱮᱱᱟᱜ ᱵᱚᱛᱚᱨ, ᱪᱮᱫ ᱨᱮᱱᱟᱜ ᱵᱷᱟᱵᱽᱱᱟ? ᱫᱤᱥᱚᱢ ᱦᱚᱲᱟᱜ ᱜᱚᱲᱚ ᱥᱚᱯᱚᱦᱚᱫ ᱜᱮ ᱟᱵᱚ ᱫᱚ ᱵᱟᱧᱪᱟᱣ ᱨᱮᱱᱟᱜ ᱢᱚᱪᱟ ᱦᱚᱸ ᱢᱩᱫᱤ ᱦᱟᱹᱵᱤᱡ ᱥᱚᱠᱛᱚ ᱥᱮᱴᱮᱨ ᱠᱟᱵᱚᱱᱟ᱾ ᱯᱷᱩᱞᱟᱹᱢᱟᱹᱭ᱾ ᱡᱤᱛᱠᱟᱹᱨ ᱦᱩᱞ ᱜᱚᱢᱠᱮ ᱛᱟᱹᱠᱤᱱᱟᱜ ᱠᱩᱠᱢᱩ ᱛᱮᱦᱮᱧ ᱦᱟᱡᱟᱨ ᱡᱤᱛᱠᱟᱹᱨ᱾ ᱵᱷᱟᱭᱨᱳ, ᱵᱷᱟᱭᱨᱳ ᱟᱢ᱾ ᱵᱷᱟᱭᱨᱳ᱾ ᱥᱟᱹᱨᱤᱧ ᱞᱟᱹᱭ ᱟᱠᱚ ᱠᱟᱱᱟ ᱦᱩᱞ ᱜᱚᱢᱠᱮ, ᱛᱮᱦᱮᱧ ᱛᱟᱢᱟᱢ ᱥᱟᱱᱛᱟᱲ ᱯᱟᱨᱜᱟᱱᱟ ᱨᱮᱱ ᱥᱟᱱᱛᱟᱲ ᱦᱚᱯᱚᱱ ᱠᱚ ᱚᱱᱟ ᱟᱢᱟᱜ ᱦᱚᱦᱚ ᱦᱩᱞ ᱪᱤᱱ ᱞᱟᱛᱟᱨ ᱨᱮ ᱢᱮᱥᱟ ᱢᱤᱫᱚᱜ ᱞᱟᱹᱜᱤᱫ ᱠᱚ ᱦᱤᱡᱩᱜ ᱠᱟᱱᱟ ᱦᱩᱞ ᱜᱚᱢᱠᱮ᱾ ᱵᱷᱟᱭᱨᱳ, ᱵᱷᱟᱭᱨᱳ, ᱮᱸᱰᱮᱠᱷᱟᱱ ᱵᱤᱞᱚᱢ ᱮᱫᱟ ᱵᱚᱱ ᱪᱮᱫᱟᱜ? ᱵᱤᱞᱚᱢ ᱮᱫᱟ ᱵᱚᱱ, ᱫᱮᱞᱟ, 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 ᱟᱹᱰᱤ ᱩᱥᱟᱹᱨᱟ ᱛᱮ ᱪᱟᱹᱨᱤᱭᱟᱹ ᱠᱷᱚᱱ ᱛᱮᱦᱮᱧᱟᱜ ᱱᱚᱣᱟ ᱦᱩᱞ ᱥᱮᱸᱜᱮᱞ, ᱚᱱᱟ ᱦᱩᱞ ᱥᱮᱸᱜᱮᱞ ᱨᱮᱭᱟᱜ ᱦᱩᱞ ᱥᱮᱸᱜᱮᱞ, ᱚᱱᱟ ᱪᱟᱹᱨᱤᱭᱟᱹ ᱠᱷᱚᱱ ᱪᱟᱹᱨᱤᱭᱟᱹ ᱫᱤᱠ ᱨᱮᱵᱚᱱ ᱫᱩᱞ ᱨᱟᱠᱟᱵᱟ᱾ ᱡᱤᱛᱠᱟᱹᱨ ᱡᱟᱦᱮᱨ ᱮᱨᱟ ᱢᱟᱨᱟᱝ ᱵᱩᱨᱩ, ᱡᱤᱛᱠᱟᱹᱨ᱾ ᱢᱟᱨᱟᱝ ᱵᱩᱨᱩ ᱡᱟᱦᱮᱨ ᱮᱨᱟ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱟᱦᱮᱨ ᱮᱨᱟ, ᱡᱤᱛᱠᱟᱹᱨ᱾ ᱡᱤᱛᱠᱟᱹᱨ, ᱡᱤᱛᱠᱟᱹᱨ᱾ Stop! Stop! All sound in all side. Have the music artfully stop. But I suspect the whole fire of Santhal insurgents may be burned again. Because the ringleader of Santhal insurgents not catch till now. Let my gun! If the whole fire may be burned again, I depress it, I depress it with my strict hand. My name is Mister Pagan, Lieutenant of Bhagalpur Hill Rangers Regiment. ᱦᱩᱞ, ᱦᱩᱞ, ᱦᱩᱞ! ᱦᱩᱞ ᱥᱟᱨ! ᱥᱟᱱᱛᱟᱲᱟᱜ ᱦᱩᱞ ᱥᱮᱸᱜᱮᱞ ᱠᱚ ᱡᱩᱞ ᱨᱟᱠᱟᱵ ᱟᱠᱟᱫᱟ ᱥᱟᱨ᱾ What? ᱡᱩᱞ ᱨᱟᱠᱟᱵ ᱟᱠᱟᱫᱟ ᱠᱚ? ᱥᱚᱡᱟᱭᱨᱟᱢᱯᱩᱨ ᱨᱮ ᱢᱮᱱ ᱜᱨᱮᱰ ᱥᱟᱦᱮᱵᱟᱜ ᱠᱟᱹᱪᱷᱨᱤ ᱟᱨ ᱠᱩᱴᱷᱤ ᱚᱲᱟᱜ ᱞᱩᱴ ᱠᱟᱛᱮ ᱥᱮᱸᱜᱮᱞ ᱠᱚ ᱫᱷᱚᱨᱟᱣ ᱟᱠᱟᱫᱟ ᱥᱟᱨ᱾ ᱫᱷᱚᱨᱟᱣ ᱟᱠᱟᱫᱟ ᱠᱚ? ᱮᱠᱷᱟᱱ ᱱᱚᱣᱟ ᱢᱚᱛᱚ ᱫᱚ ᱵᱟᱝᱟ ᱥᱟᱨ᱾ ᱥᱤᱫᱩ ᱠᱟᱹᱱᱦᱩ ᱛᱟᱹᱠᱤᱱ ᱛᱟᱭᱚᱢ ᱨᱮ ᱟᱭᱢᱟ ᱦᱩᱞ ᱯᱷᱩᱛ ᱥᱚᱵᱷᱟ ᱠᱚ ᱢᱮᱱᱟᱜ ᱠᱚᱣᱟ, ᱡᱮᱢᱚᱱ ᱯᱷᱩᱞᱳ ᱡᱷᱟᱱᱳ ᱪᱟᱸᱫᱽ ᱵᱷᱳᱭᱨᱳ, ᱟᱨᱦᱚᱸ ᱟᱭᱢᱟ ᱦᱩᱞ ᱥᱚᱵᱷᱟ ᱠᱚ᱾ ᱱᱩᱠᱩ ᱜᱮ ᱡᱚᱭᱯᱩᱨ ᱦᱚᱨᱤᱯᱩᱨ ᱟᱹᱛᱩ ᱠᱚ ᱞᱩᱴ ᱠᱟᱛᱮ ᱠᱚ ᱨᱟᱯᱟᱜ ᱛᱚᱨᱚᱡ ᱟᱠᱟᱫᱟ᱾ ᱨᱟᱯᱟᱜ ᱛᱚᱨᱚᱡ ᱟᱠᱟᱫᱟ ᱠᱚ? ᱦᱮᱸ ᱥᱟᱨ᱾ ᱮᱠᱮᱱ ᱡᱚᱭᱯᱩᱨ ᱦᱚᱨᱤᱯᱩᱨ ᱢᱚᱛᱚ ᱫᱚ ᱵᱟᱝᱟ ᱥᱟᱨ᱾ ᱛᱟᱦᱞᱮ? ᱱᱚᱣᱟ ᱥᱟᱱᱛᱟᱲ ᱦᱩᱞ ᱥᱮᱸᱜᱮᱞ ᱟᱨᱚ ᱡᱩᱞ ᱨᱟᱠᱟᱵ ᱟᱠᱟᱱ ᱥᱟᱨ᱾ ᱟᱨᱚ ᱡᱩᱞ ᱨᱟᱠᱟᱵ ᱟᱠᱟᱱᱟ? ᱚᱱᱟᱛᱤᱧ ᱢᱮᱛᱟᱢ ᱠᱟᱱᱟ, ᱟᱫᱚ ᱵᱟᱝ ᱵᱤᱞᱚᱢ ᱠᱟᱛᱮ ᱟᱢᱨᱮᱱ ᱯᱷᱳᱨᱥ ᱵᱟᱝ, ᱪᱚᱞᱚ ᱮᱠᱫᱚᱢ ᱴᱟᱭᱜᱟᱨ ᱞᱮᱠᱟ ᱵᱚᱱ ᱫᱚᱱ ᱠᱟᱛᱮ ᱵᱚᱱ ᱵᱚᱞᱚᱱᱟ ᱥᱟᱨ᱾ You, what? What? ᱟᱢ ᱴᱷᱤᱠ ᱠᱟᱛᱷᱟᱢ ᱞᱟᱹᱭ ᱮᱫᱟ᱾ ᱦᱮᱸ, ᱥᱟᱨ᱾ ᱴᱷᱤᱠ ᱠᱟᱛᱷᱟᱢ ᱞᱟᱹᱭ ᱮᱫᱟ᱾ ᱦᱮᱸ, ᱥᱟᱨ᱾ ᱟᱢ ᱢᱤᱫᱴᱟᱝ ᱯᱟᱦᱟᱲᱤ ᱯᱟᱞᱴᱚᱱ ᱦᱩᱭ ᱠᱟᱛᱮ ᱤᱧ ᱦᱩᱠᱩᱢ ᱮᱢᱚᱜ ᱨᱮᱱ ᱫᱚ ᱟᱢ ᱫᱚ ᱚᱠᱚᱭ? ᱤᱧ ᱫᱚ ᱦᱩᱠᱩᱢ ᱫᱚ ᱵᱟᱹᱧ ᱮᱢᱚᱜ ᱠᱟᱱᱟ, ᱥᱟᱨ᱾ ᱩᱱᱤ ᱵᱷᱟᱜᱚᱞᱯᱩᱨ ᱰᱤᱵᱷᱤᱡᱚᱱ ᱠᱚᱢᱤᱥᱚᱱᱟᱨ, ᱥᱯᱮᱥᱟᱞ ᱠᱚᱢᱤᱥᱚᱱᱟᱨ ᱦᱩᱠᱩᱢ, ᱥᱟᱨ᱾ ᱟᱫᱚ ᱵᱟᱝ ᱵᱤᱞᱚᱢ ᱠᱟᱛᱮ ᱪᱚᱞᱚ, ᱪᱚᱞᱚ, ᱱᱤᱛ ᱜᱮ ᱴᱟᱭᱜᱟᱨ ᱞᱮᱠᱟ ᱵᱚᱱ ᱥᱮᱱ ᱠᱟᱛᱮ ᱵᱚᱱ ᱵᱚᱞᱚ, ᱥᱟᱨ, ᱪᱚᱞᱚ᱾ ᱳᱠᱮ, ᱳᱠᱮ, ᱛᱟᱦᱞᱮ ᱪᱚᱞᱚ ᱵᱚᱱ᱾ ᱪᱚᱞᱚ᱾ ᱱᱤᱛᱚᱜ ᱜᱮ, ᱪᱚᱞᱚ᱾ ᱱᱤᱛᱚᱜ ᱜᱮ ᱴᱟᱭᱜᱟᱨ ᱞᱮᱠᱟ ᱩᱱᱠᱩ ᱪᱮᱛᱟᱱ ᱨᱮᱵᱚᱱ ᱡᱟᱢᱯᱤᱝ ᱢᱟᱞᱚᱱᱟ᱾ ᱪᱚᱞᱚ᱾ ᱪᱚᱞᱚ᱾ ᱪᱚᱞᱚ, ᱥᱟᱨ, ᱪᱚᱞᱚ᱾ ᱪᱚᱞᱚ᱾ ᱥᱟᱱᱛᱟᱲ! ᱥᱟᱱᱛᱟᱲ, ᱵᱷᱩᱛ ᱮᱱᱟ ᱛᱟᱠᱚ ᱥᱟᱱᱛᱟᱲ! ᱥᱟᱱᱛᱟᱲ! ᱵᱷᱩᱛ ᱮᱱᱟ ᱛᱟᱠᱚ ᱥᱟᱱᱛᱟᱲ! ᱵᱷᱩᱛ ᱮᱱᱟ ᱛᱟᱠᱚ! ᱟᱯᱮ ᱡᱚᱛᱚ ᱦᱚᱲ ᱥᱟᱱᱛᱟᱲ ᱛᱤᱨᱞᱟᱹ ᱠᱚᱛᱮ ᱵᱟᱭᱨᱮ ᱛᱩᱫ ᱯᱮ, ᱦᱤᱡᱩᱜ ᱠᱟᱱᱟ, ᱞᱟᱜᱟ ᱨᱩᱣᱟᱹᱲ ᱛᱟᱠᱚ ᱯᱮ᱾ ᱡᱩᱫᱤ ᱟᱢ ᱪᱟᱞᱟᱜ ᱜᱮᱭᱟ ᱡᱤᱣᱤ, ᱪᱚᱨᱚᱠ ᱜᱮᱭᱟ ᱢᱟᱭᱟᱢ, ᱮᱱᱦᱚᱸ ᱵᱟᱭᱨᱮ ᱫᱩᱥᱢᱟᱱᱟᱜ ᱵᱚᱛᱚᱨ ᱛᱮ ᱵᱚᱦᱚᱜ ᱫᱚ ᱟᱞᱚᱢ ᱟᱹᱪᱩᱨᱟ᱾ ᱵᱷᱩᱛ ᱮᱱᱟ ᱛᱟᱠᱚ! ᱩᱱᱠᱩ ᱵᱟᱭᱨᱮ ᱫᱩᱥᱢᱟᱱ ᱦᱤᱡᱩᱜ ᱢᱩᱞ ᱢᱚᱰᱚᱨ ᱫᱚ ᱤᱧ ᱢᱤᱱᱟᱹᱧᱟ᱾ ᱢᱮᱱᱠᱷᱟᱱ ᱟᱯᱮ ᱪᱮᱫ ᱵᱚᱛᱚᱨ ᱜᱮ ᱵᱟᱹᱱᱩᱜ ᱛᱟᱯᱮᱭᱟ᱾ ᱦᱮᱸ, ᱚᱱᱮ ᱛᱚ, ᱤᱧᱟᱹᱜ ᱩᱞ ᱠᱚᱴᱟ ᱥᱟᱨ ᱛᱮ ᱵᱟᱡᱟᱣ ᱠᱟᱛᱮ ᱥᱟᱨ ᱥᱚᱡᱟ ᱧᱤᱧᱤᱨ ᱯᱟᱛᱟᱣ ᱠᱟᱱᱟ᱾ ᱵᱷᱩᱛ ᱮᱱᱟ ᱛᱟᱠᱚ! ᱟᱨ ᱢᱤᱫ ᱜᱷᱟᱹᱲᱤᱡ ᱱᱚᱝᱠᱟ ᱞᱟᱹᱲᱦᱟᱹᱭ ᱯᱮ ᱪᱟᱞᱟᱣ ᱞᱮᱠᱷᱟᱱ ᱱᱚᱱᱛᱮᱱᱟᱜ ᱦᱟᱥᱟ ᱫᱷᱩᱲᱤ ᱠᱷᱚᱱ ᱥᱟᱦᱮᱵᱟᱜ ᱯᱟᱨᱤᱥᱟᱱ ᱞᱮᱠᱟᱛᱮ ᱢᱩᱪᱷᱟᱹᱣ ᱜᱤᱰᱤ ᱠᱟᱛᱟ ᱠᱚᱣᱟ᱾ ᱟᱨ ᱵᱚᱱ ᱩᱫᱩᱜ ᱟᱠᱚᱣᱟ ᱵᱚᱰᱟᱨ ᱦᱮᱸᱫᱮ ᱦᱟᱥᱟ ᱵᱷᱤᱛᱤᱨ ᱨᱮ ᱚᱠᱚᱭᱟᱜ ᱫᱟᱲᱮ ᱛᱤᱱᱟᱹᱜ᱾ ᱟᱲᱟᱜ ᱯᱮ, ᱥᱮᱨᱢᱟ ᱧᱩᱛᱩᱢ ᱞᱮᱠᱟᱱ ᱫᱚᱨᱭᱟ ᱥᱟᱨ ᱟᱲᱟᱜ ᱯᱮ᱾ ᱩᱱᱠᱩ ᱥᱟᱦᱮᱵ ᱥᱚᱡᱟᱨᱟᱜ ᱠᱚᱲᱟᱢ ᱪᱮᱛᱟᱱ ᱨᱮ ᱫᱩᱠᱩᱨ ᱫᱩᱠᱩᱨ᱾ Soldier, fire them! Fire them quickly, fire them! Kill them! Kill them all those insurgents! Quickly, fire them! Fire them! ᱦᱩᱞ! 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 ᱥᱟᱱᱟᱢ ᱥᱟᱱᱛᱟᱲ ᱯᱚᱨᱜᱚᱱᱟ ᱨᱮ, ᱥᱟᱱᱟᱢ ᱯᱚᱨᱜᱚᱱᱟ ᱫᱤᱥᱚᱢ ᱨᱮᱭᱟᱜ ᱟᱛᱳ ᱴᱚᱞᱟ, ᱵᱤᱨ ᱵᱩᱨᱩ ᱜᱚᱴᱟ ᱴᱟᱺᱰᱤ ᱨᱮ ᱥᱟᱱᱛᱟᱲ ᱥᱟᱦᱮᱵᱟᱜ ᱛᱩᱢᱩᱞ ᱰᱟᱸᱜᱚᱨ ᱞᱮᱠᱟ ᱦᱩᱞ ᱞᱟᱹᱲᱦᱟᱹᱭ ᱮᱦᱚᱵ ᱠᱟᱱᱟ᱾ ᱚᱠᱟ ᱥᱮᱱ ᱫᱚ ᱩᱱᱠᱩ ᱥᱟᱦᱮᱵᱟᱜ ᱵᱟᱱᱫᱩᱠ ᱟᱨ ᱚᱠᱟ ᱥᱮᱱ ᱫᱚ ᱩᱱᱠᱩ ᱥᱟᱱᱛᱟᱲᱟᱜ ᱟᱜᱼᱥᱟᱨ ᱛᱮ ᱛᱟᱢᱟᱢ ᱥᱟᱱᱛᱟᱲ ᱯᱚᱨᱜᱚᱱᱟ ᱫᱤᱥᱚᱢ ᱨᱮᱭᱟᱜ ᱫᱷᱩᱲᱤ ᱵᱟᱹᱞᱤ ᱥᱟᱱᱟᱢ ᱮ ᱪᱟᱱᱪᱟᱱᱟᱣ ᱩᱛᱟᱹᱨ ᱟᱠᱟᱫᱟ᱾ ᱢᱮᱱᱠᱷᱟᱱ ᱵᱟᱝ, ᱵᱟᱝ, ᱵᱟᱝ ᱞᱟᱹᱭᱟᱹᱜᱚᱜ ᱠᱟᱱᱟ᱾ ᱚᱠᱟ ᱨᱮᱫᱚ ᱩᱱᱠᱩ ᱥᱟᱦᱮᱵᱟᱜ ᱡᱤᱛᱠᱟᱹᱨ ᱟᱨ ᱚᱠᱟ ᱨᱮᱫᱚ ᱥᱟᱱᱛᱟᱲᱟᱜ ᱡᱤᱛᱠᱟᱹᱨ ᱫᱟᱲᱮ ᱟᱲᱟᱝ ᱛᱮ ᱛᱟᱢᱟᱢ ᱫᱤᱥᱚᱢ ᱨᱮᱭᱟᱜ ᱦᱚᱭ ᱵᱷᱟᱱᱰᱚ ᱫᱷᱩᱲᱤ ᱥᱟᱱᱟᱢᱮ ᱪᱟᱱᱪᱟᱱᱟᱣ ᱩᱛᱟᱹᱨ ᱟᱠᱟᱫᱟ᱾ ᱢᱮᱱᱠᱷᱟᱱ ᱵᱟᱝ, ᱱᱚᱣᱟ ᱢᱩᱪᱟᱹᱫ ᱨᱮ ᱵᱟᱝ ᱞᱟᱹᱭᱚᱜᱚᱜ ᱠᱟᱱᱟ, ᱞᱟᱹᱲᱦᱟᱹᱭ ᱨᱮᱭᱟᱜ ᱢᱩᱪᱟᱹᱫ ᱨᱮ ᱚᱠᱚᱭᱟᱜ ᱡᱤᱛᱠᱟᱹᱨ ᱦᱩᱭᱩᱜᱼᱟ, ᱩᱱᱠᱩ ᱥᱟᱦᱮᱵᱟᱜ ᱥᱮ ᱥᱟᱱᱛᱟᱲᱟᱜ? ᱢᱮᱱᱠᱷᱟᱱ ᱵᱟᱝ, ᱚᱸᱰᱮ ᱫᱚ ᱥᱟᱱᱛᱟᱲ ᱯᱷᱩᱞᱟᱹ ᱛᱟᱲᱟᱝ ᱛᱟᱲᱛᱮ ᱚᱱᱟ ᱥᱮᱨᱢᱟ ᱡᱚᱛᱚ ᱞᱮᱠᱟ ᱥᱟᱨᱚᱴᱟᱝ ᱪᱟᱞᱟᱜ ᱠᱟᱱᱟ᱾ ᱩᱱᱠᱩ ᱥᱟᱦᱮᱵ ᱥᱚᱨᱫᱟᱨ ᱠᱚᱲᱟᱢ ᱢᱟᱭᱟᱝ ᱡᱮᱢᱮᱫ ᱞᱟᱹᱜᱤᱫ ᱛᱮ᱾ ᱯᱷᱩᱛ ᱵᱚᱭᱦᱟ ᱠᱚ, ᱯᱷᱩᱛ ᱵᱚᱭᱦᱟ ᱠᱚ, ᱟᱯᱮ ᱫᱚ ᱟᱞᱚᱯᱮ ᱵᱚᱛᱚᱨᱚᱜᱼᱟ᱾ ᱵᱚᱛᱚᱨ ᱨᱮᱭᱟᱜ ᱪᱮᱫ ᱜᱮ ᱠᱟᱨᱚᱱ ᱵᱟᱹᱱᱩᱜᱼᱟ᱾ ᱪᱮᱫᱟᱜ ᱥᱮ ᱟᱯᱮ ᱡᱟᱦᱟᱸ ᱞᱮᱠᱟ ᱯᱮ ᱞᱟᱹᱲᱦᱟᱹᱭ ᱤᱫᱤᱭᱮᱫᱟ, ᱞᱟᱹᱲᱦᱟᱹᱭ ᱤᱫᱤ ᱯᱮ᱾ ᱚᱸᱰᱮ ᱫᱚ ᱩᱱᱠᱩ, ᱦᱟᱸᱰᱮ ᱫᱚ ᱩᱱᱠᱩ ᱠᱚ ᱧᱮᱞᱚᱜ ᱠᱟᱱᱟ, ᱠᱟᱹᱱᱩᱱ ᱨᱮᱱ ᱦᱩᱞ ᱫᱚᱞ᱾ ᱟᱯᱮ ᱥᱚᱦᱚᱫ ᱯᱮ ᱞᱟᱹᱜᱤᱫ ᱛᱮ ᱚᱱᱟ ᱵᱩᱨᱩ ᱫᱟᱵᱟᱣ ᱠᱟᱛᱮ ᱠᱚ ᱫᱚᱞ ᱦᱤᱡᱩᱜ ᱠᱟᱱᱟ᱾ ᱟᱯᱮ ᱫᱚ ᱟᱞᱚᱯᱮ ᱵᱚᱛᱚᱨᱚᱜᱼᱟ᱾ ᱱᱚᱛᱮ ᱨᱮ ᱱᱩᱭ ᱥᱩᱫᱷᱩ ᱛᱟᱦᱮᱱ ᱛᱮᱫᱚ ᱟᱯᱮᱭᱟᱜ ᱵᱚᱛᱚᱨ ᱨᱮᱭᱟᱜ ᱪᱮᱫ ᱦᱚᱸ ᱵᱟᱹᱱᱩᱜᱼᱟ᱾ ᱟᱯᱮ ᱫᱚ ᱡᱳᱨ ᱞᱟᱲᱟᱣ ᱤᱫᱤ ᱯᱮ᱾ ᱡᱳᱨ, ᱡᱳᱨ, ᱡᱳᱨ ᱛᱟᱯᱟᱢ ᱤᱫᱤ ᱯᱮ᱾ ᱡᱳᱨ ᱛᱟᱯᱟᱢ ᱛᱟᱵᱚᱱ ᱯᱮ᱾ ᱡᱳᱨ ᱞᱟᱲᱟᱣ ᱛᱟᱵᱚᱱ ᱯᱮ᱾ ᱚᱸᱰᱮ ᱫᱚ ᱠᱟᱹᱱᱩᱱ ᱨᱮᱱ ᱦᱩᱞ ᱫᱚᱞ ᱦᱚᱲᱟᱜ ᱥᱟᱨᱛᱮ ᱢᱟᱜ ᱩᱞᱴᱟᱹᱣ ᱫᱟᱨᱮ ᱞᱮᱠᱟ ᱥᱟᱦᱮᱵ ᱥᱚᱨᱫᱟᱨ ᱠᱚ ᱵᱷᱤᱸᱫᱟᱹᱲᱚᱜ ᱠᱟᱱᱟ᱾ ᱠᱟᱹᱱᱩ, ᱠᱟᱹᱱᱩ ᱟᱨᱚ ᱡᱳᱨ, ᱠᱟᱹᱱᱩ ᱟᱨᱚ ᱡᱳᱨ ᱛᱟᱯᱟᱢ ᱯᱮ ᱛᱟᱦᱮᱸ ᱠᱟᱱᱟ᱾ ᱦᱩᱭ ᱪᱟᱠᱟ᱾ ᱵᱷᱟᱭᱨᱳ, ᱵᱷᱟᱭᱨᱳ, ᱟᱢ ᱫᱚ ᱦᱟᱱᱛᱮ ᱱᱟᱛᱮ ᱪᱟᱞᱟᱜ ᱢᱮ, ᱤᱧ ᱱᱚᱝᱠᱟ ᱛᱮ ᱪᱟᱞᱟᱜ ᱠᱟᱱᱟ᱾ ᱵᱷᱟᱭᱨᱳ, ᱧᱤᱨᱟᱜ ᱢᱮ, ᱧᱤᱨᱟᱜ ᱢᱮ, ᱧᱤᱨᱟᱜ ᱢᱮ᱾ ᱪᱟᱸᱫ! ᱡᱩᱫᱤ ᱦᱩᱞ ᱯᱟᱱᱛᱟ ᱵᱟᱹᱜᱤ ᱠᱟᱛᱮᱢ ᱛᱟᱲᱟᱢ ᱟᱠᱟᱫᱟ ᱢᱮᱱᱠᱷᱟᱱ᱾ ᱭᱟ, ᱚᱱᱟ ᱪᱩᱴᱤᱭᱟ ᱵᱟᱭᱟᱨ ᱨᱮᱢ ᱦᱚᱲ ᱫᱩᱧ ᱵᱟᱝ ᱠᱟᱱᱟᱭᱟ, ᱵᱷᱟᱭᱨᱳ᱾ ᱟᱢᱮᱢ ᱵᱟᱲᱟᱭᱟ? ᱱᱚᱣᱟ ᱫᱚ ᱦᱩᱭᱩᱜ ᱠᱟᱱᱟ ᱢᱤᱫᱴᱟᱝ ᱥᱟᱱᱛᱟᱲ ᱡᱟᱹᱛᱤᱭᱟᱹᱨᱤ ᱦᱩᱞ᱾ ᱱᱚᱣᱟ ᱦᱩᱞ ᱨᱮ ᱢᱮᱱᱟᱜᱼᱟ ᱥᱟᱱᱛᱟᱲᱟᱜ ᱨᱟᱜ, ᱥᱟᱱᱛᱟᱲᱟᱜ ᱢᱮᱫ ᱫᱟᱜ, ᱥᱟᱱᱛᱟᱲᱟᱜ ᱟᱹᱠᱷᱤᱨ ᱛᱤᱱᱟᱹ ᱡᱤᱭᱚᱱ ᱠᱟᱹᱦᱱᱤ᱾ ᱤᱧ ᱡᱩᱫᱤ ᱛᱮᱦᱮᱧ ᱩᱱᱠᱩ ᱵᱟᱹᱭᱨᱤ ᱠᱚᱣᱟᱜ ᱴᱟᱸᱜᱟ ᱛᱮ ᱤᱧ ᱥᱟᱱᱛᱟᱲ ᱡᱟᱹᱛᱤ ᱠᱚᱣᱟᱜ ᱵᱮᱥᱤ ᱡᱟᱝ ᱤᱧ ᱢᱟᱨ ᱨᱟᱹᱯᱩᱫ ᱦᱚᱪᱚᱭᱟ, ᱤᱱᱟᱹᱠᱷᱟᱱ ᱩᱭᱦᱟᱹᱨ ᱢᱮ ᱵᱷᱟᱭᱨᱳ, ᱤᱧ ᱠᱷᱚᱱ ᱢᱟᱨᱟᱝ ᱫᱩᱥᱢᱚᱱ ᱫᱚ ᱟᱨ ᱪᱤᱞᱤ ᱦᱚᱸ ᱵᱟᱹᱱᱩᱜ ᱠᱚᱣᱟ᱾ ᱚᱱᱟᱛᱤᱧ ᱢᱮᱛᱟᱢ ᱠᱟᱱᱟ, ᱤᱧ ᱯᱟᱦᱴᱟ ᱫᱚ ᱟᱢ ᱫᱚ ᱱᱤᱥᱪᱤᱛ ᱮᱢ ᱛᱟᱦᱮᱸ ᱫᱟᱲᱮᱭᱟᱜᱼᱟ᱾ ᱛᱚᱵᱮ ᱠᱷᱟᱱ ᱱᱩᱠᱩ ᱵᱟᱹᱭᱨᱤ ᱠᱚ ᱥᱮᱸᱜᱮᱞ ᱛᱮ ᱡᱩᱫᱤ ᱟᱵᱚ ᱵᱚᱱ ᱟᱛᱟᱨ ᱛᱚᱨᱚᱡᱚᱜ ᱠᱟᱱ ᱜᱮᱭᱟ, ᱤᱱᱟᱹᱠᱷᱟᱱ ᱫᱩᱲᱩᱵ ᱫᱩᱲᱩᱵ ᱛᱮ ᱜᱩᱡᱩᱜ ᱵᱚᱫᱚᱞ ᱛᱮᱫᱚ ᱭᱟ ᱛᱟᱹᱨᱩᱵ ᱞᱮᱠᱟ ᱞᱟᱹᱲᱦᱟᱹᱭ ᱠᱟᱛᱮ ᱜᱮᱵᱚᱱ ᱜᱩᱡᱩᱜᱼᱟ᱾ ᱛᱟᱹᱨᱩᱵ ᱞᱮᱠᱟ? ᱥᱟᱵᱟᱥ ᱪᱟᱸᱫ, ᱥᱟᱵᱟᱥ᱾ ᱢᱮᱱᱠᱷᱟᱱ ᱪᱮᱫ ᱦᱚᱸ ᱱᱚᱣᱟ ᱫᱚ ᱟᱞᱚᱢ ᱢᱚᱱᱮᱭᱟ, ᱠᱮᱵᱚᱞ ᱟᱢ ᱫᱩᱧ ᱵᱤᱰᱟᱹᱣ ᱠᱮᱫ ᱢᱮᱭᱟ᱾ ᱪᱮᱫᱟᱜ ᱵᱟᱝ ᱥᱮ ᱱᱚᱣᱟ ᱫᱚ ᱢᱤᱫᱴᱟᱝ ᱞᱟᱹᱲᱦᱟᱹᱭ ᱴᱟᱺᱰᱤ᱾ ᱱᱚᱣᱟ ᱞᱟᱹᱲᱦᱟᱹᱭ ᱴᱟᱺᱰᱤ ᱨᱮ ᱟᱢ ᱞᱮᱠᱟᱱ ᱥᱚᱠᱛᱚ ᱠᱷᱩᱱᱴᱤᱢᱟᱱ ᱢᱤᱫ ᱵᱟᱝ ᱠᱚ ᱛᱟᱦᱮᱱ ᱠᱷᱟᱱ ᱡᱤᱛᱠᱟᱹᱨ ᱡᱤᱵ ᱫᱚ ᱛᱤᱥ ᱦᱚᱸ ᱵᱟᱢ ᱚᱴᱟᱝ ᱠᱮᱭᱟ, ᱛᱤᱥ ᱦᱚᱸ ᱵᱟᱢ ᱚᱴᱟᱝ ᱠᱮᱭᱟ᱾ ᱵᱷᱟᱭᱨᱳ! ᱦᱮᱸ, ᱟᱨ ᱚᱱᱛᱮᱱᱟᱜ ᱮᱥᱮᱫ ᱦᱚᱨ ᱨᱮᱫᱚ? ᱭᱟ, ᱵᱤᱨ ᱵᱟᱹᱦᱤᱱ ᱯᱷᱩᱞᱟᱹᱵᱟᱹᱭ ᱢᱮᱱᱟᱭᱟ᱾ ᱟᱨᱮ, ᱩᱱᱤ ᱮᱠᱞᱟ ᱛᱮᱜᱮ ᱥᱟᱭ ᱥᱟᱭ ᱥᱟᱦᱮᱵᱟ ᱚᱱᱟ ᱵᱟᱹᱫᱩᱜᱮ ᱛᱩᱧ ᱵᱤᱫᱽᱞᱟᱹ ᱤᱫᱤᱭᱮᱫ ᱛᱟᱠᱚᱣᱟ᱾ ᱚᱱᱟᱛᱤᱧ ᱢᱮᱛᱟᱢ ᱠᱟᱱᱟ, ᱩᱱᱤ ᱵᱤᱨ ᱵᱟᱹᱦᱤᱱ ᱯᱷᱩᱞᱟᱹᱵᱟᱹᱭ ᱥᱮᱫ ᱛᱮᱫᱚ ᱱᱟᱥᱮ ᱟᱢ ᱫᱚ ᱟᱞᱚᱢ ᱩᱭᱦᱟᱹᱨᱚᱜᱼᱟ᱾ ᱡᱟᱦᱟᱸ ᱛᱤᱱᱟᱹᱜ ᱩᱭᱦᱟᱹᱨ ᱨᱮᱱᱟᱜ ᱞᱟᱹᱠᱛᱤ ᱢᱮᱱᱟᱜ ᱟᱠᱟᱫᱟ, ᱚᱱᱟ ᱫᱚ ᱱᱚᱣᱟ ᱟᱞᱟᱝᱟᱜ ᱦᱚᱨ ᱥᱮᱫ ᱛᱮᱜᱮ᱾ ᱚᱱᱟᱛᱤᱧ ᱢᱮᱱᱫᱟ, ᱠᱷᱚᱞᱚ ᱢᱟᱹᱭ, ᱡᱷᱟᱱᱚ ᱢᱟᱹᱭ, ᱚᱱᱛᱮᱱᱟᱜ ᱵᱩᱨᱩ ᱱᱟᱞᱟ ᱦᱚᱨ ᱵᱮᱱ ᱮᱥᱮᱫᱟ, ᱱᱚᱛᱮ ᱨᱮᱫᱚ ᱤᱧ ᱟᱨ ᱪᱟᱸᱫ ᱠᱟᱞᱤᱭᱟᱹ᱾ ᱮᱭ, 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 ᱛᱷᱤᱨ ᱢᱮ, ᱛᱷᱤᱨ ᱢᱮ, ᱪᱚᱞᱚ, ᱛᱷᱤᱨ ᱢᱮ᱾ ᱥᱚᱱᱛᱚᱨ! ᱯᱷᱩᱫᱽᱞᱟᱹ ᱛᱟᱠᱚ ᱥᱚᱱᱛᱚᱨ! ᱡᱟᱨᱟ ᱥᱟᱦᱮᱵ ᱠᱚ, ᱡᱟᱨᱟ ᱥᱮᱸᱜᱮᱞ ᱥᱟᱨ, ᱦᱚᱭ ᱫᱟᱜ ᱚᱴᱟᱝᱚᱜ ᱠᱟᱱᱟ᱾ ᱯᱷᱩᱫᱽᱞᱟᱹ ᱛᱟᱠᱚ, ᱟᱯᱮ ᱦᱚᱸ ᱫᱟᱨᱮ ᱫᱟᱱᱟ ᱠᱷᱚᱱ ᱵᱟᱪᱷᱚᱴ ᱵᱟᱪᱷᱚᱴ ᱛᱟᱹᱨᱩᱵ ᱛᱮᱨᱟᱝ ᱦᱩᱜᱽᱞᱤ ᱥᱟᱨ ᱟᱲᱟᱜ ᱯᱮ᱾ ᱡᱟᱨᱟ ᱠᱚᱲᱟᱢ ᱪᱮᱛᱟᱱ ᱨᱮ᱾ ᱢᱮᱱᱠᱷᱟᱱ ᱩᱱᱤ ᱫᱚ ᱢᱤᱫᱴᱮᱱ ᱜᱚᱨᱚᱵ ᱯᱟᱞᱴᱚᱱ ᱥᱟᱨᱡᱚᱢ ᱠᱟᱛᱮ ᱱᱚᱛᱮ ᱜᱮ ᱫᱟᱨᱮ ᱫᱟᱱᱟᱝ ᱛᱮ ᱩᱠᱩ ᱞᱟᱹᱜᱤᱫ ᱮ ᱦᱤᱡᱩᱜ ᱠᱟᱱᱟ᱾ ᱛᱚᱵᱮ ᱠᱷᱟᱱ ᱫᱚ ᱭᱟ ᱢᱟᱨᱟᱝ ᱦᱟᱨᱛᱟ, ᱱᱩᱭ ᱥᱟᱱᱛᱟᱲ ᱦᱚᱯᱚᱱ ᱮᱨᱟ ᱦᱩᱞᱟᱹᱣᱟ ᱛᱟᱹᱨᱩᱵ ᱛᱮᱨᱟᱝ ᱦᱩᱜᱽᱞᱤ ᱥᱟᱨᱡᱚᱢ ᱠᱟᱛᱮ ᱡᱚᱵᱨᱟᱡᱽ ᱫᱩᱣᱟᱹᱨ ᱛᱮ ᱱᱤᱠᱚᱞ ᱢᱮ ᱛᱚ᱾ I give me water. I give me water. My mother, I am gone. I am gone. Water? ᱮᱭᱟ, ᱮᱭᱟ ᱥᱚᱭᱛᱟᱱ, ᱮᱭᱟ ᱠᱟᱴᱡᱤᱵᱤ, ᱟᱞᱮ ᱫᱤᱥᱚᱢ ᱨᱮ ᱦᱮᱡ ᱠᱟᱛᱮ ᱜᱚ ᱦᱟᱛᱚᱢ ᱦᱚᱯᱚᱱ ᱮᱨᱟ ᱪᱮᱛᱟᱱ ᱨᱮ ᱱᱟᱦᱟᱪᱟᱨ ᱪᱟᱞᱟᱣ ᱠᱟᱛᱮ ᱣᱟᱴᱟᱨ? ᱟᱢᱟᱜ ᱣᱟᱴᱟᱨ ᱨᱮ ᱥᱟᱶ ᱵᱷᱩᱛ ᱫᱟᱫᱟ ᱛᱟᱠᱚ, ᱱᱚᱛᱮᱱᱟᱜ ᱮᱥᱮᱫ ᱦᱚᱨ ᱨᱮᱫᱚ ᱤᱧ ᱢᱤᱱᱟᱹᱧᱟ᱾ ᱢᱮᱱᱮᱫ ᱟᱯᱮ ᱪᱮᱫ ᱵᱚᱛᱚᱨ ᱜᱮ ᱵᱟᱹᱱᱩᱜ ᱛᱟᱯᱮᱭᱟ? ᱦᱮᱸ, ᱦᱮᱸ, ᱪᱮᱫ ᱵᱚᱛᱚᱨ ᱜᱮ ᱵᱟᱹᱱᱩᱜ ᱛᱟᱯᱮᱭᱟ? ᱟᱫᱚ ᱵᱟᱹᱧ ᱛᱟᱲᱟᱢ ᱫᱟᱲᱮᱭᱟᱜ ᱠᱟᱱᱟ ᱱᱟᱥᱮ ᱦᱚᱸ᱾ ᱥᱟᱦᱮᱵ, ᱵᱟᱱᱫᱩᱠ ᱥᱮᱸᱜᱮᱞ ᱛᱮ ᱵᱚᱦᱚᱜ ᱠᱮᱪᱟᱜ ᱠᱟᱛᱮ ᱵᱚᱞᱚ ᱟᱠᱟᱱᱟ᱾ ᱚᱠᱟᱭᱱᱟ ᱵᱮᱱ ᱦᱩᱞ ᱜᱩᱨᱩ ᱥᱤᱫᱩ ᱠᱟᱹᱱᱦᱩ? ᱚᱠᱟᱭᱱᱟ ᱵᱮᱱ ᱫᱤᱥᱚᱢ ᱫᱚᱨᱚᱫᱤᱭᱟᱹ ᱥᱤᱫᱩ ᱠᱟᱹᱱᱦᱩ? ᱚᱠᱟᱭᱱᱟ ᱯᱮ ᱤᱧᱟᱹᱜ ᱫᱚᱞ ᱨᱮᱱ ᱯᱷᱩᱞ ᱫᱟᱫᱟ ᱛᱟᱠᱚ? ᱫᱮᱞᱟ, ᱫᱮᱞᱟ, ᱧᱮᱞ ᱤᱫᱤᱧ ᱢᱮ᱾ ᱯᱷᱩᱞᱚ ᱢᱟᱹᱭ! ᱵᱷᱟᱞᱟ ᱢᱟᱹᱭ᱾ ᱡᱟᱹᱯᱤᱫ ᱟᱭᱳᱭ ᱦᱚᱦᱚᱣᱟᱹᱧ ᱠᱟᱱᱟ᱾ ᱵᱷᱟᱞᱟ ᱢᱟᱹᱭ᱾ ᱥᱚᱥᱟᱱ ᱦᱟᱥᱟᱭ ᱜᱟᱹᱫᱩᱡᱤᱧ ᱠᱟᱱᱟ᱾ ᱵᱷᱟᱞᱟ ᱢᱟᱹᱭ᱾ ᱤᱧ ᱫᱚ ᱵᱤᱫᱟᱹᱭ ᱵᱷᱟᱨᱚᱛᱟ᱾ ᱤᱧ ᱫᱚ ᱵᱤᱫᱟᱹᱭ᱾ ᱵᱷᱟᱞᱟ ᱢᱟᱹᱭ᱾ You bloody fool! Idiots! Black skin! ᱦᱟᱢᱨᱤ ᱮᱭ ᱥᱚᱱᱛᱚᱨ, ᱟᱞᱮ ᱪᱮᱛᱟᱱ ᱨᱮ ᱵᱚᱦᱚᱜ ᱛᱩᱞ ᱠᱟᱛᱮ ᱨᱟᱠᱟᱵ ᱨᱮᱭᱟᱜ ᱥᱟᱦᱚᱥ ᱫᱚ ᱚᱠᱚᱭ ᱮᱢ ᱠᱟᱫ ᱢᱮᱭᱟ, ᱦᱮᱸ? ᱟᱢ ᱫᱚ ᱵᱟᱝ! ᱡᱚᱢ ᱢᱮ, ᱟᱢ ᱫᱚ ᱟᱢᱟᱜ ᱩᱪᱤᱛ ᱠᱷᱚᱨᱚᱪ ᱡᱚᱢ ᱢᱮ᱾ Kill them! Kill them! ᱟᱞᱮ ᱵᱤᱨᱩᱫᱷ ᱨᱮ ᱠᱟᱨᱡᱚ ᱠᱟᱛᱮ ᱨᱟᱠᱟᱵ ᱨᱮᱭᱟᱜ ᱫᱟᱲᱮ᱾ ᱢᱟ, ᱢᱟ ᱟᱢ ᱫᱚ᱾ ᱤᱧᱟᱹᱜ ᱯᱟᱨᱟᱯᱷᱤᱴ ᱞᱮᱠᱟ ᱴᱷᱤᱠ ᱴᱷᱟᱠ ᱠᱟᱛᱮ ᱜᱮ ᱜᱚᱡᱚᱜ ᱢᱮ᱾ ᱮᱭ ᱥᱟᱱᱛᱩ! ᱮᱭ, ᱪᱚᱞᱚ, ᱱᱩᱠᱤᱱ ᱫᱚ ᱱᱚᱰᱮ ᱠᱤᱱ ᱢᱟᱨᱰᱟᱨ ᱠᱟᱱᱟ᱾ ᱟᱫᱚ ᱱᱚᱰᱮ ᱪᱮᱫ ᱵᱟᱝ? ᱦᱮᱸ, ᱥᱟᱨ᱾ ᱮᱵᱟᱨᱮ ᱱᱮᱠᱥᱴ ᱴᱟᱨᱜᱮᱴ ᱥᱤᱫᱩ ᱮᱱᱰ ᱠᱟᱹᱱᱩ ᱠᱷᱟᱛᱟᱢ ᱞᱮᱠᱷᱟᱱ ᱜᱮ ᱡᱚᱛᱚ ᱟᱵᱚᱣᱟᱜ᱾ ᱪᱚᱞᱚ ᱥᱟᱨ, ᱪᱚᱞᱚ, ᱞᱚᱜᱚᱱ᱾ ᱡᱟᱱᱟᱢ ᱫᱤᱥᱚᱢ ᱛᱟᱣᱟᱛᱟᱨ ᱠᱚ ᱠᱷᱮᱨᱣᱟᱲ ᱡᱤᱣᱤ ᱫᱚ ᱩᱞᱟᱹᱴ ᱠᱟᱪᱷᱟᱲᱚ᱾ ᱡᱟᱱᱟᱢ ᱫᱤᱥᱚᱢ ᱨᱚᱫᱚᱱᱮᱫᱟᱭ ᱦᱚᱨᱤ ᱵᱤᱠᱚᱞᱤ᱾ ᱠᱷᱮᱨᱣᱟᱲ ᱦᱚᱯᱚᱱ ᱦᱚᱦᱚᱭᱮᱫᱟᱭ ᱴᱟᱺᱰᱤ᱾ ᱠᱚᱨᱤ᱾ ᱦᱚᱭ ᱛᱷᱤᱨ ᱮᱱᱟ, ᱵᱷᱟᱱᱰᱚ ᱛᱷᱤᱨ ᱮᱱᱟ, ᱨᱟᱜ ᱛᱷᱤᱨ ᱮᱱᱟ, ᱞᱟᱸᱫᱟ ᱛᱷᱤᱨ ᱮᱱᱟ, ᱛᱷᱤᱨ ᱮᱱᱟ ᱥᱟᱱᱟᱢ ᱴᱟᱺᱰᱤ ᱨᱮᱭᱟᱜ ᱨᱟᱦᱟ ᱟᱲᱟᱝ᱾ ᱢᱮᱱᱠᱷᱟᱱ, ᱢᱮᱱᱠᱷᱟᱱ ᱥᱟᱱᱛᱟᱲ ᱡᱟᱹᱛᱤᱭᱟᱜ ᱫᱩᱠᱷᱟᱹᱞᱤ ᱟᱲᱟᱝ ᱨᱟᱜ ᱨᱮᱭᱟᱜ ᱢᱮᱫ ᱫᱟᱜ ᱫᱚ ᱱᱤᱛ ᱦᱚᱸ ᱵᱟᱝ ᱛᱷᱤᱨ ᱞᱮᱱᱟ᱾ ᱵᱟᱝ᱾ ᱚᱠᱚᱭ, ᱚᱠᱚᱭ ᱫᱚ ᱱᱚᱣᱟ ᱠᱩᱠᱞᱤ ᱨᱮᱭᱟᱜ ᱨᱩᱣᱟᱹᱲ ᱟᱲᱟᱝ ᱫᱚᱭ ᱮᱢᱟᱹᱧᱟ? ᱢᱮᱱᱠᱷᱟᱱ ᱵᱟᱝ, ᱢᱮᱱᱠᱷᱟᱱ ᱵᱟᱝ᱾ ᱥᱟᱱᱛᱟᱲᱟᱜ ᱦᱟᱡᱟᱨ ᱥᱩᱠ ᱥᱟᱭ ᱥᱟᱱᱛᱤ ᱨᱮᱡ ᱠᱟᱛᱮ ᱩᱱᱠᱩ ᱢᱚᱦᱟᱡᱚᱱ ᱠᱚ, ᱩᱱᱠᱩ ᱥᱟᱱᱛᱟᱲ ᱫᱚᱠᱚ ᱵᱤᱱ ᱟᱠᱟᱫ ᱠᱚᱣᱟ ᱢᱤᱫ ᱢᱟᱨᱟᱝ ᱱᱟᱦᱟᱪᱟᱨ ᱨᱮᱭᱟᱜ ᱛᱟᱲᱣᱟᱨᱤ᱾ ᱢᱮᱱᱠᱷᱟᱱ ᱵᱟᱝ, ᱢᱮᱱᱠᱷᱟᱱ ᱵᱟᱝ᱾ ᱱᱚᱣᱟ ᱥᱟᱱᱛᱟᱲ ᱱᱟᱦᱟᱪᱟᱨ ᱪᱮᱛᱟᱱ ᱞᱟᱹᱜᱤᱫ ᱛᱮᱫᱚ ᱩᱱᱠᱩ ᱥᱟᱦᱮᱵ ᱥᱚᱨᱫᱟᱨ ᱜᱮᱠᱚ ᱦᱩᱭᱩᱜ ᱠᱟᱱᱟ ᱢᱟᱨᱟᱝ ᱵᱟᱹᱭᱨᱤ᱾ ᱥᱟᱦᱮᱵᱟᱜ ᱥᱟᱱᱛᱟᱲᱟᱜ ᱦᱟᱡᱟᱨ ᱦᱟᱡᱟᱨ ᱥᱩᱠ, ᱦᱟᱡᱟᱨ ᱥᱟᱱᱛᱤ ᱨᱮᱡ ᱠᱟᱛᱮ ᱱᱚᱰᱮ ᱨᱮᱱ ᱢᱟᱨᱟᱝ ᱵᱟᱹᱭᱨᱤ ᱫᱚ ᱩᱱᱠᱩ ᱥᱟᱦᱮᱵ ᱥᱚᱨᱫᱟᱨ ᱜᱮ, ᱥᱟᱦᱮᱵ ᱥᱚᱨᱫᱟᱨ ᱜᱮ᱾ ᱩᱱᱠᱩ ᱥᱟᱦᱮᱵ ᱥᱚᱨᱫᱟᱨᱟᱜ ᱜᱩᱞᱤ ᱛᱮᱜᱮ ᱵᱷᱚᱜᱽᱱᱟᱲᱤ ᱨᱮ 3000 ᱦᱚᱲᱟᱜ ᱵᱚᱦᱚᱜ ᱡᱚᱨᱚ ᱞᱮᱱᱟ᱾ ᱥᱤᱝᱨᱟᱭᱯᱩᱨ ᱨᱮ 80,000 ᱦᱚᱲᱟᱜ ᱠᱚᱲᱟᱢ ᱢᱟᱭᱟᱝ ᱱᱟᱹᱭ ᱠᱟᱹᱥᱟᱹᱭ ᱵᱩᱦᱤᱱ ᱵᱟᱱᱫᱟ ᱞᱮᱠᱟ ᱟᱹᱛᱩ ᱞᱮᱱ ᱛᱟᱠᱚᱣᱟ᱾ ᱢᱮᱱᱠᱷᱟᱱ ᱮᱠᱷᱮᱱ ᱱᱚᱣᱟ ᱢᱚᱛᱚ ᱫᱚ ᱵᱟᱝ, ᱮᱠᱷᱮᱱ ᱱᱚᱣᱟ ᱢᱚᱛᱚ ᱫᱚ ᱵᱟᱝ᱾ ᱪᱟᱢᱚᱠ ᱞᱮᱠᱟᱱ ᱠᱩᱲᱤ ᱜᱤᱫᱽᱨᱟᱹ ᱵᱤᱨ ᱵᱚᱦᱤᱱ ᱯᱷᱩᱞᱟᱹᱵᱟᱭᱟᱜ ᱡᱤᱣᱤ ᱵᱟᱹᱛᱤ ᱦᱚᱸ ᱮᱱ ᱦᱤᱞᱳᱜᱟᱜ ᱞᱟᱹᱲᱦᱟᱹᱭ ᱨᱮ ᱥᱟᱦᱮᱵᱟᱜ ᱵᱟᱱᱫᱩᱠ ᱥᱮᱸᱜᱮᱞ ᱛᱮ ᱤᱲᱤᱡ ᱮᱱ ᱛᱟᱭᱟ᱾ ᱠᱟᱹᱱᱦᱩ! ᱟᱨᱮ ᱜᱚᱡ ᱮᱱᱟ ᱵᱷᱟᱭᱨᱳ ᱞᱮᱠᱟᱱ ᱵᱤᱨ ᱵᱟᱭᱟᱨ᱾ ᱠᱟᱹᱱᱦᱩ! ᱟᱨ ᱠᱟᱹᱱᱦᱩ! ᱢᱮᱱᱠᱷᱟᱱ ᱟᱢ ᱟᱨ ᱤᱧ ᱥᱟᱶ ᱢᱚᱛᱚ ᱫᱚ ᱵᱟᱝ᱾ ᱮ ᱠᱟᱹᱱᱦᱩ! ᱟᱨᱦᱚᱸ ᱥᱟᱶ ᱠᱚ ᱢᱤᱫ ᱵᱟᱨ ᱦᱩᱞ ᱯᱷᱩᱴ ᱵᱟᱧᱪᱟᱣ ᱢᱮᱱᱟᱜ ᱠᱚᱣᱟ᱾ ᱮ ᱠᱟᱹᱱᱦᱩ, ᱤᱧᱟᱹᱜ ᱱᱚᱣᱟ ᱠᱷᱚᱵᱚᱨ ᱫᱚ ᱚᱠᱟᱨᱮᱢ ᱧᱟᱢ ᱠᱮᱫᱟ ᱠᱟᱹᱱᱦᱩ? ᱱᱚᱣᱟ ᱠᱷᱚᱵᱚᱨ ᱫᱚ ᱚᱠᱟᱨᱮᱢ ᱧᱟᱢ ᱠᱮᱫᱟ? ᱱᱚᱛᱮ ᱜᱮ ᱦᱤᱡᱩᱜ ᱡᱚᱠᱷᱚᱱ ᱩᱱᱤ ᱨᱚᱜᱷᱩᱱᱟᱛᱷᱯᱩᱨ ᱨᱤᱱᱤᱡ ᱵᱤᱥᱩ ᱵᱷᱟᱹᱜᱽᱱᱟᱹᱭ ᱞᱟᱹᱭ ᱟᱹᱫᱤᱧᱟ᱾ ᱮ ᱠᱟᱹᱱᱦᱩ, ᱦᱟ ᱪᱟᱸᱫᱚ, ᱤᱧ ᱡᱟᱦᱟᱸᱧ ᱵᱚᱛᱚᱨ ᱞᱮᱱᱟ, ᱚᱱᱟ ᱜᱮ ᱦᱩᱭᱱᱟ, ᱚᱱᱟ ᱜᱮ ᱦᱩᱭᱱᱟ᱾ ᱱᱤᱛᱚᱜ ᱫᱚ ᱛᱟᱦᱞᱮ ᱟᱢ ᱟᱨ ᱤᱧ ᱪᱷᱟᱲᱟ ᱟᱨ ᱚᱠᱚᱭ ᱢᱮᱱᱟᱜ ᱠᱚᱣᱟ ᱠᱟᱹᱱᱦᱩ? ᱟᱨ ᱚᱠᱚᱭ ᱢᱮᱱᱟᱜ ᱠᱚᱣᱟ? ᱟᱢ ᱟᱨ ᱤᱧ ᱥᱟᱶᱛᱮ ᱩᱱᱠᱩ ᱢᱤᱫ ᱵᱟᱨ ᱦᱩᱞ ᱯᱷᱟᱹᱫ ᱢᱮᱱᱟᱜ ᱠᱚᱣᱟ᱾ ᱮᱭᱟ ᱠᱟᱹᱱᱦᱩ, ᱵᱟᱭᱟ ᱠᱟᱹᱱᱦᱩ, ᱵᱟᱝ᱾ ᱟᱫᱚ ᱩᱱᱠᱩ ᱥᱟᱦᱮᱵᱟᱜ ᱱᱟᱦᱟᱪᱟᱨ ᱵᱚᱛᱚᱨ ᱥᱟᱦᱟᱣ ᱠᱟᱛᱮ ᱫᱚ ᱵᱟᱝ ᱦᱩᱭᱩᱜᱼᱟ᱾ ᱚᱛ ᱠᱚ ᱛᱩᱭᱩ ᱞᱮᱠᱟ ᱧᱤᱨ ᱠᱟᱛᱮ ᱵᱟᱧᱪᱟᱣ ᱠᱷᱚᱱ ᱫᱚ ᱩᱱᱠᱩ ᱥᱟᱦᱮᱵ ᱥᱚᱨᱫᱟᱨ ᱚᱱᱟ ᱵᱤᱨᱩᱫᱷ ᱨᱮ ᱛᱤᱸᱜᱩ ᱠᱟᱛᱮ ᱛᱟᱹᱨᱩᱵ ᱞᱮᱠᱟ ᱛᱟᱯᱟᱢ ᱠᱟᱛᱮ ᱜᱩᱡᱩᱜ ᱜᱮ ᱵᱷᱟᱜᱮᱭᱟ᱾ ᱮᱭᱟ ᱡᱟᱦᱟᱸ ᱦᱚᱛᱮᱡ ᱛᱮ ᱦᱟᱡᱟᱨ ᱦᱟᱡᱟᱨ ᱫᱤᱥᱩᱣᱟᱹ ᱢᱟᱭᱟᱢ ᱠᱚ ᱮᱢ ᱟᱠᱟᱫᱟ, ᱵᱚᱦᱚᱜ ᱠᱚ ᱜᱤᱰᱤ ᱠᱟᱫᱟ, ᱡᱤᱣᱤ ᱠᱚ ᱟᱞᱟᱭ ᱠᱟᱫᱟ᱾ ᱩᱱᱠᱩ ᱥᱟᱶ ᱞᱟᱹᱲᱦᱟᱹᱭ ᱠᱟᱛᱮ ᱛᱟᱯᱟᱢ ᱠᱟᱛᱮ ᱜᱩᱡᱩᱜ ᱜᱮ ᱵᱷᱟᱜᱮᱭᱟ, ᱜᱩᱡᱩᱜ ᱜᱮ ᱵᱷᱟᱜᱮᱭᱟ᱾ ᱚᱱᱟᱛᱮ ᱤᱧ ᱫᱚᱧ ᱢᱮᱱ ᱮᱫᱟ, ᱚᱱᱟᱛᱮ ᱤᱧ ᱫᱚᱧ ᱢᱮᱱ ᱮᱫᱟ, ᱟᱫᱚ ᱛᱮᱦᱮᱧ ᱟᱞᱟᱝ ᱢᱚᱛᱚ ᱜᱮ, ᱟᱞᱟᱝ ᱥᱩᱢᱩᱝ ᱜᱮ, ᱟᱞᱟᱝ ᱜᱮ ᱟᱫᱚ ᱪᱚᱞᱚ᱾ ᱧᱤᱨ ᱵᱮᱱ ᱦᱩᱞ ᱜᱚᱢᱠᱮ, ᱧᱤᱨ ᱵᱮᱱ, ᱧᱤᱨ ᱵᱮᱱ, ᱵᱟᱹᱭᱨᱤ ᱠᱚ ᱥᱮᱴᱮᱨ ᱮᱱᱟ ᱦᱩᱞ ᱜᱚᱢᱠᱮ, ᱵᱟᱹᱭᱨᱤ ᱠᱚ ᱥᱮᱴᱮᱨ ᱮᱱᱟ ᱦᱩᱞ ᱜᱚᱢᱠᱮ, ᱧᱤᱨ ᱵᱮᱱ, ᱧᱤᱨ ᱵᱮᱱ᱾ ᱧᱤᱨ ᱵᱮᱱ, ᱧᱤᱨ ᱵᱮᱱ, ᱧᱤᱨ ᱵᱮᱱ, ᱧᱤᱨ ᱵᱮᱱ, ᱥᱮᱴᱮᱨ ᱮᱱᱟ ᱠᱚ ᱜᱚᱢᱠᱮ, ᱵᱟᱹᱭᱨᱤ ᱠᱚ ᱥᱮᱴᱮᱨ ᱮᱱᱟ᱾ ᱦᱩᱞ ᱜᱚᱢᱠᱮ, ᱫᱟᱹᱲ ᱦᱚᱫ ᱵᱮᱱ, ᱦᱩᱞ ᱜᱚᱢᱠᱮ, ᱦᱩᱞ ᱜᱚᱢᱠᱮ, ᱫᱟᱹᱲ ᱦᱚᱫ ᱵᱮᱱ, ᱵᱟᱹᱭᱨᱤ ᱠᱚ ᱥᱮᱴᱮᱨ ᱮᱱᱟ ᱜᱚᱢᱠᱮ, ᱵᱟᱹᱭᱨᱤ ᱠᱚ ᱥᱮᱴᱮᱨ ᱮᱱᱟ᱾ ᱠᱟᱹᱱᱦᱩ᱾ ᱪᱟᱸᱫ ᱟᱲᱟᱝ ᱞᱮᱠᱟ ᱟᱸᱡᱚᱢ ᱮᱱᱟ᱾ ᱯᱟᱪᱮ ᱡᱟᱦᱟᱱᱟᱜ ᱦᱩᱭ ᱠᱟᱱᱟ᱾ ᱪᱟᱸᱫ! ᱚᱠᱟᱨᱮ ᱪᱟᱸᱫ, ᱚᱠᱟᱨᱮ ᱟᱢ? ᱪᱟᱸᱫ! ᱫᱟᱹᱲ ᱵᱮᱱ ᱜᱚᱢᱠᱮ, ᱫᱟᱹᱲ ᱦᱚᱫ ᱵᱮᱱ, ᱫᱟᱹᱲ ᱦᱚᱫ ᱵᱮᱱ, ᱞᱚᱜᱚᱱ ᱫᱟᱹᱲ ᱵᱮᱱ᱾ ᱚᱱᱟ ᱜᱮ ᱪᱟᱸᱫ ᱚᱠᱟᱭᱮᱱᱟ? ᱪᱟᱸᱫ! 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 ᱮ ᱪᱟᱸᱫ! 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 ᱦᱩᱞ ᱜᱚᱢᱠᱮ! ᱪᱟᱸᱫ! ᱟᱫᱚ ᱵᱟᱹᱧ ᱛᱟᱲᱟᱢ ᱫᱟᱲᱮᱭᱟᱜ ᱠᱟᱱᱟ ᱦᱩᱞ ᱜᱚᱢᱠᱮ! ᱟᱨᱮ ᱵᱟᱹᱭᱨᱤ! ᱪᱟᱸᱫ! ᱥᱟᱦᱮᱵᱟᱜ ᱥᱮᱸᱜᱮᱞ ᱥᱟᱨ! ᱪᱟᱸᱫ! ᱤᱧᱟᱹᱜ ᱱᱚᱣᱟ ᱜᱚᱲᱚᱢ ᱨᱮ ᱤᱧᱟᱹᱜ ᱡᱤᱣᱤ ᱦᱚᱲᱮ ᱱᱟᱪᱟᱜ ᱤᱫᱤ ᱠᱮᱫ ᱛᱤᱧᱟ ᱦᱩᱞ ᱜᱚᱢᱠᱮ! ᱚᱱᱟᱛᱤᱧ ᱢᱮᱛᱟᱢ ᱠᱟᱱᱟ, ᱛᱮᱦᱮᱧ ᱤᱧᱟᱹᱜ ᱦᱩᱞ ᱨᱮᱱᱟᱜ ᱚᱞᱚᱜ ᱢᱩᱪᱟᱹᱫ ᱫᱷᱟᱹᱵᱤᱡ ᱵᱟᱹᱧ ᱪᱟᱞ ᱫᱟᱲᱮᱭᱟᱜᱼᱟ ᱦᱩᱞ ᱜᱚᱢᱠᱮ! ᱚᱱᱟᱛᱤᱧ ᱢᱮᱛᱟᱢ ᱠᱟᱱᱟ, ᱦᱩᱞ ᱜᱚᱢᱠᱮ! ᱟᱨᱮ, ᱤᱧ ᱵᱤᱫᱟᱹᱭ ᱦᱟᱛᱟᱣ ᱦᱩᱭᱩᱜᱼᱟ ᱦᱩᱞ ᱜᱚᱢᱠᱮ! ᱵᱤᱫᱟᱹᱭ! ᱵᱤᱫᱟᱹᱭ! ᱦᱩᱞ ᱪᱟᱸᱫ! ᱨᱮᱱ ᱫᱚ ᱚᱠᱚᱭ? ᱛᱤ ᱛᱩᱞ ᱵᱮᱱ, ᱟᱨ ᱯᱷᱟᱭᱟᱨ ᱵᱮᱱ᱾ ᱵᱟᱨᱭᱟ, arrest them, arrest them. ᱤᱫᱤ ᱠᱤᱱ ᱢᱮ, ᱤᱫᱤ ᱠᱤᱱ ᱢᱮ, ᱪᱚᱞᱚ᱾ ᱪᱚᱞᱚᱭᱟ ᱥᱟᱱᱛᱟᱲ᱾ ᱮᱭᱟ ᱥᱟᱦᱮᱵ! ᱮᱭᱟ ᱡᱩᱫᱤ ᱫᱤᱱ ᱦᱤᱡᱩᱜᱼᱟ ᱟᱨ ᱨᱚᱝ ᱟᱹᱪᱩᱨᱚᱜᱼᱟ, ᱛᱟᱦᱞᱮ ᱠᱷᱟᱱᱤᱧ ᱩᱫᱩᱜ ᱟᱯᱮᱭᱟ ᱱᱚᱣᱟ ᱫᱤᱥᱚᱢ ᱨᱮᱱ ᱥᱟᱱᱛᱟᱲ ᱛᱮᱜᱮ ᱵᱟᱝ ᱠᱟᱱᱟᱭᱟ᱾ ᱮᱠᱮᱱ ᱰᱟᱝᱨᱟ ᱥᱟᱦᱮᱵ᱾ ᱞᱟᱜᱟ ᱪᱚ, ᱦᱤᱡᱩᱜ ᱢᱮ᱾ ᱥᱤᱫᱩ ᱠᱟᱹᱱᱦᱩ ᱤᱧ ᱴᱷᱮᱱ᱾ Yes, Sidhu and Kanhu, you finish. You don't know who am I. You listen, you listen clearly. I am Mister Begun, Lieutenant of Bhagalpur Hill Rangers Regiment. Fire! Okay. Order, order. May I now start? Yes, yes, you can start now. Criminal, Mister Fergus. Yes. ᱛᱚᱵᱮ ᱠᱷᱟᱱ ᱟᱸᱡᱚᱢ ᱵᱮᱱ, ᱭᱩ ᱥᱤᱫᱩ ᱟᱨ ᱟᱵᱮᱱᱟᱜ ᱠᱨᱟᱭᱤᱢ ᱨᱮᱭᱟᱜ ᱡᱟᱡᱽᱢᱮᱱᱴ ᱱᱤᱛᱚᱜ ᱨᱮ ᱮᱛᱚᱦᱚᱵ ᱛᱟᱵᱮᱱᱟ᱾ ᱭᱩ ᱥᱤᱫᱩ ᱮᱱᱰ ᱠᱟᱹᱱᱦᱩ, ᱟᱵᱮᱱᱟᱜ ᱞᱤᱰᱟᱨ ᱜᱤᱨᱤ ᱥᱮ ᱰᱟᱵᱱᱤ ᱨᱮ ᱟᱹᱰᱤ ᱢᱟᱨᱟᱝ ᱦᱩᱞ ᱨᱟᱠᱟᱵ ᱞᱮᱱᱟ᱾ ᱮ ᱰᱮᱧᱡᱟᱨ ᱦᱩᱞ ᱯᱷᱟᱭᱟᱨ᱾ ᱱᱚᱣᱟ ᱵᱟᱦᱨᱮ ᱡᱟᱦᱟᱸ ᱛᱤᱱᱟᱹᱜ ᱦᱚᱲᱟᱜ ᱢᱟᱭᱟᱝ ᱡᱚᱨᱚ ᱟᱠᱟᱱ ᱛᱟᱠᱚᱣᱟ, ᱡᱟᱦᱟᱸ ᱛᱤᱱᱟᱹᱜ ᱦᱚᱲᱟᱜ ᱡᱤᱣᱤ ᱪᱟᱞᱟᱣ ᱟᱠᱟᱱ ᱛᱟᱠᱚᱣᱟ, ᱡᱟᱦᱟᱸ ᱛᱤᱱᱟᱹᱜ ᱦᱚᱲᱟᱜ ᱵᱚᱦᱚᱜ ᱧᱩᱨᱦᱟᱹᱣ ᱟᱠᱟᱱ ᱛᱟᱠᱚᱣᱟ, ᱡᱟᱦᱟᱸ ᱛᱤᱱᱟᱹᱜ ᱦᱚᱲ ᱠᱚ ᱦᱟᱞᱮ ᱰᱟᱞᱮ ᱠᱟᱱᱟ, ᱱᱚᱣᱟ ᱠᱚᱨᱮᱱᱟᱜ ᱫᱟᱭᱤ ᱫᱚ ᱟᱵᱮᱱ ᱵᱟᱱᱟ ᱦᱚᱲ ᱠᱟᱱᱟ᱾ ᱠᱷᱟᱹᱞᱤ ᱤᱱᱟᱹ ᱥᱩᱢᱩᱝ ᱫᱚ ᱵᱟᱝᱟ, ᱱᱚᱣᱟ ᱨᱟᱭᱤᱴ ᱨᱮ ᱡᱟᱦᱟᱸ ᱛᱤᱱᱟᱹᱜ ᱠᱩᱲᱤ ᱦᱚᱯᱚᱱ ᱠᱚ ᱨᱟᱺᱰᱤ ᱠᱟᱱᱟ, ᱡᱟᱦᱟᱸ ᱛᱤᱱᱟᱹᱜ ᱜᱤᱫᱟᱹᱨ ᱠᱚ ᱴᱩᱣᱟᱹᱨ ᱟᱠᱟᱱᱟ, ᱡᱟᱦᱟᱸ ᱛᱤᱱᱟᱹᱜ ᱦᱚᱲ ᱠᱚ ᱦᱟᱞᱮ ᱰᱟᱞᱮ ᱠᱟᱱᱟ, ᱱᱚᱣᱟ ᱠᱚᱨᱮᱱᱟᱜ ᱫᱟᱭᱤ ᱦᱚᱸ ᱟᱵᱮᱱ ᱵᱟᱱᱟ ᱦᱚᱲ ᱠᱟᱱᱟ᱾ ᱚᱱᱟᱛᱮ ᱟᱵᱮᱱ ᱵᱟᱱᱟ ᱦᱚᱲ ᱜᱮ by the all British Government of India ᱞᱮᱠᱟᱛᱮ ᱟᱵᱮᱱ ᱫᱚ ᱵᱟᱱᱟ ᱦᱚᱲ ᱜᱮ ᱫᱳᱥᱤ ᱠᱟᱱᱟ ᱵᱮᱱ᱾ ᱦᱮᱸ, ᱟᱵᱮᱱ ᱫᱚ ᱵᱟᱱᱟ ᱦᱚᱲ ᱜᱮ ᱫᱳᱥᱤ ᱠᱟᱱᱟ ᱵᱮᱱ᱾ ᱟᱨ ᱟᱵᱮᱱᱟᱜ ᱚᱱᱟ ᱫᱳᱥ ᱨᱮᱭᱟᱜ ᱯᱟᱱᱤᱥᱢᱮᱱᱴ ᱞᱮᱠᱟᱛᱮ ᱫᱚ ᱟᱵᱮᱱ ᱵᱟᱱᱟ ᱦᱚᱲᱟᱜ ᱜᱮ ᱯᱷᱟᱸᱥᱤ ᱦᱩᱭᱩᱜᱼᱟ᱾ ᱛᱚᱵᱮ ᱥᱤᱫᱩᱣᱟᱜ ᱫᱚ ᱵᱷᱟᱜᱚᱞᱯᱩᱨ ᱚᱱᱟ ᱡᱷᱤᱞᱢᱤᱞ ᱴᱟᱺᱰᱤ ᱨᱮ ᱯᱷᱟᱸᱥᱤ ᱦᱩᱭᱩᱜᱼᱟ᱾ ᱠᱟᱹᱱᱩᱣᱟᱜ ᱫᱚ ᱱᱚᱣᱟ ᱵᱤᱪᱟᱹᱨ ᱴᱟᱺᱰᱤ ᱨᱮᱜᱮ ᱯᱷᱟᱸᱥᱤ ᱦᱩᱭᱩᱜᱼᱟ᱾ ᱵᱟᱨᱭᱟ ᱫᱚ ᱞᱚᱜᱚᱱ ᱤᱫᱤᱭᱮᱢ ᱥᱤᱫᱩ᱾ ᱦᱩᱠᱩᱢ ᱥᱟᱨ᱾ ᱦᱤᱡᱩᱜ ᱢᱮ ᱥᱟᱨ᱾ ᱠᱟᱹᱱᱩ ᱫᱚ ᱥᱤᱫᱩ ᱱᱚᱣᱟ ᱨᱮ ᱯᱷᱟᱸᱥᱤ ᱨᱮᱭᱟᱜ ᱵᱮᱵᱚᱥᱛᱷᱟᱭ ᱵᱤᱱ᱾ ᱦᱤᱡᱩᱜ ᱵᱮᱱ ᱛᱟᱦᱞᱮ᱾ ᱵᱟᱨᱭᱟ ᱯᱷᱟᱞᱴᱩ᱾ ᱥᱤᱫᱩ ᱤᱫᱤ᱾ ᱭᱮᱥ ᱥᱟᱨ᱾ ᱥᱤᱫᱩ ᱤᱫᱤ, ᱥᱤᱫᱩ᱾